ᱟᱨ ᱱᱩᱠᱩ ᱛᱟᱵᱚᱱ ᱱᱚᱛᱮ ᱨᱮ ᱱᱟᱦᱟᱜ ᱱᱩᱠᱩ ᱜᱚᱢᱠᱮ ᱛᱟᱠᱚ ᱢᱮᱱᱟᱜ ᱟᱠᱟᱫ ᱠᱚ, ᱟᱹᱰᱤ ᱢᱟᱨᱟᱝ ᱢᱟᱨᱟᱝ ᱦᱟᱹᱠᱩ ᱱᱟᱦᱟᱜ ᱠᱚ ᱥᱟᱵ ᱟᱠᱟᱫ ᱠᱚᱣᱟ᱾ ᱱᱚᱰᱮ ᱵᱚ ᱧᱮᱞ ᱫᱟᱲᱮ ᱟᱠᱚ ᱠᱟᱱ ᱜᱮᱭᱟ ᱱᱚᱜᱼᱚ᱾ ᱟᱨ ᱱᱚᱜᱼᱚᱭ ᱛᱚᱨᱟ ᱯᱩᱨᱟᱹ ᱱᱤᱛᱚᱜ ᱯᱩᱭᱥᱟᱹ ᱠᱚᱭ ᱱᱟᱦᱟᱜ ᱪᱟᱹᱞᱩ ᱟᱠᱟᱱᱟ ᱛᱟᱵᱚᱱ, ᱦᱚᱲ ᱢᱟ ᱦᱚᱲ᱾ ᱱᱚᱣᱟ ᱫᱚ ᱛᱤᱱᱟᱹᱜ ᱠᱚ ᱤᱫᱤ ᱞᱟᱜᱼᱟ ᱴᱤᱠᱤᱴ ᱫᱚ? 700 ᱴᱟᱠᱟ, ᱱᱩᱠᱩ 700 ᱴᱟᱠᱟ ᱨᱮᱱ ᱦᱟᱹᱠᱩ᱾ ᱡᱷᱟᱱᱰᱟ ᱦᱚᱸ ᱵᱟᱠᱚ ᱚᱰᱚᱠ ᱦᱚᱪᱚᱣᱟᱫᱮᱭᱟ᱾ ᱦᱟᱱ ᱦᱟᱱᱛᱮ ᱨᱮ ᱱᱟᱦᱟᱜ ᱛᱟᱵᱚᱱ ᱦᱟᱹᱱᱤ ᱛᱚᱨᱟ ᱢᱮᱱᱟᱭ ᱜᱮᱭᱟ ᱱᱤᱛᱚᱜ ᱫᱷᱟᱹᱵᱤᱡ ᱛᱮ᱾ ᱡᱷᱟᱱᱰᱟ ᱦᱚᱸ ᱵᱟᱠᱚ ᱚᱰᱚᱠ ᱦᱚᱪᱚᱣᱟᱫᱟ, ᱡᱟᱦᱟᱸ ᱞᱮᱠᱟ ᱡᱚᱴᱮᱫ ᱠᱮᱜᱼᱟᱭ ᱚᱱᱠᱟ᱾ ᱚ ᱦᱚ, ᱱᱩᱠᱩ ᱛᱟᱨᱟ᱾ ᱟᱹᱰᱤ ᱞᱮᱸᱜᱟ ᱛᱤ ᱨᱮᱵᱤᱱ ᱥᱟᱵ ᱟᱠᱟᱫ ᱠᱚᱣᱟ᱾ ᱟᱨ ᱪᱮᱫ? ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱥᱮ ᱜᱟᱹᱰᱤ ᱢᱚᱴᱚᱨ ᱠᱚ᱾ ᱜᱟᱵᱷᱟᱲ ᱵᱟᱪᱮ᱾ ᱛᱤᱱᱟᱹᱜ ᱠᱚ ᱤᱫᱤ ᱠᱮᱜᱼᱟ ᱱᱚᱣᱟ? ᱱᱚᱣᱟ ᱠᱚ ᱤᱫᱤ ᱠᱮᱜᱼᱟ 900 ᱴᱟᱠᱟ᱾ 900 ᱴᱟᱠᱟ? ᱦᱳᱭ, 900 ᱴᱟᱠᱟ᱾ ᱮᱱᱴᱨᱤ᱾ ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱟᱛᱮ ᱞᱤᱧ ᱦᱤᱡᱩᱜ ᱠᱟᱱᱟ᱾ ᱱᱟᱣᱟ ᱡᱟᱭᱜᱟ ᱱᱟᱦᱟᱜ ᱵᱚ ᱦᱮᱡ ᱥᱮᱴᱮᱨ ᱟᱠᱟᱱᱟ, ᱠᱩᱯᱲᱤ ᱟᱹᱛᱩ ᱟᱸᱡᱚᱢ ᱟᱠᱟᱫ ᱜᱮᱭᱟ ᱯᱮ, ᱟᱨ ᱱᱚᱣᱟ ᱫᱚ ᱯᱟᱲᱟᱜ ᱠᱟᱱᱟ ᱟᱵᱚ ᱱᱚᱣᱟ ᱵᱷᱚᱸᱡᱽ ᱫᱤᱥᱚᱢ ᱛᱤᱨᱤᱝ ᱵᱞᱚᱠ᱾ ᱛᱚ ᱱᱚᱰᱮ ᱜᱮ ᱛᱮᱦᱮᱧ ᱛᱟᱵᱚᱱ ᱦᱟᱹᱠᱩ ᱥᱟᱵ ᱢᱮᱱᱟᱜ ᱟᱠᱟᱫᱼᱟ, ᱰᱟᱠᱨᱟ ᱟᱠᱟᱫᱼᱟ ᱠᱚ, ᱰᱟᱠᱨᱟ ᱟᱨ ᱦᱟᱹᱠᱩ ᱥᱟᱵ, ᱡᱟᱦᱟᱸ ᱪᱮ ᱥᱚᱨᱚᱥᱚᱛᱤ SHG group ᱨᱮᱱᱟᱜ ᱛᱟᱵᱚᱱ ᱥᱟᱡᱟᱣ ᱥᱟᱯᱲᱟᱣ ᱟᱠᱟᱫᱼᱟ ᱠᱚ ᱱᱚᱣᱟ ᱫᱚ ᱱᱟᱦᱟᱜ ᱦᱟᱹᱠᱩ ᱥᱟᱵ ᱫᱚ᱾ ᱟᱫᱚ ᱱᱚᱜᱼᱚᱭ ᱱᱚᱝᱠᱟ ᱱᱟᱦᱟᱜ ᱵᱚ ᱦᱮᱡ ᱥᱮᱴᱮᱨ ᱟᱠᱟᱱᱟ ᱟᱨ ᱧᱮᱞ ᱫᱟᱲᱮᱭᱟᱜ ᱠᱟᱱ ᱜᱮᱭᱟ ᱯᱮ, ᱡᱟᱦᱟᱸ ᱪᱮ ᱜᱟᱹᱰᱤ ᱢᱚᱴᱚᱨ ᱠᱚᱛᱮ ᱟᱹᱰᱤ ᱥᱚᱠᱛᱚ ᱜᱮ ᱱᱟᱦᱟᱜ ᱠᱚ ᱦᱮᱡ ᱟᱠᱟᱱᱟ᱾ ᱜᱚᱴᱟ ᱛᱟᱵᱚᱱ ᱱᱚᱣᱟ ᱡᱟᱦᱟᱸ ᱢᱮᱱᱟᱜ ᱟᱠᱟᱫ ᱱᱚᱣᱟ ᱫᱟᱨᱮ ᱩᱢᱩᱞ ᱠᱚᱨᱮ ᱜᱚᱴᱟ ᱱᱟᱦᱟᱜ ᱠᱚ ᱫᱚᱦᱚ ᱟᱠᱟᱫᱼᱟ᱾ ᱱᱚᱰᱮ ᱥᱩᱢᱩᱝ ᱫᱚ ᱵᱟᱝ, ᱟᱨᱦᱚᱸ ᱚᱱᱠᱟ ᱜᱮ ᱱᱟᱦᱟᱜ ᱮᱴᱟᱜ ᱡᱟᱭᱜᱟ ᱠᱚᱨᱮ᱾ ᱟᱫᱚ ᱫᱮᱞᱟ, ᱚᱠᱛᱚ ᱜᱮ ᱱᱟᱦᱟᱜ ᱛᱟᱵᱚᱱ ᱦᱩᱭ ᱡᱟᱣᱨᱟᱜ ᱠᱟᱱᱟ ᱱᱟᱦᱟᱜ ᱦᱟᱹᱠᱩ ᱥᱟᱵ ᱨᱮᱱᱟᱜ᱾ ᱟᱫᱚ ᱚᱱᱛᱮ ᱜᱮ ᱱᱟᱦᱟᱜ ᱤᱧ ᱤᱫᱤᱭᱮᱫ ᱵᱚᱱᱟ ᱟᱦᱟᱨ ᱥᱮᱫ ᱜᱮ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜᱼᱟ᱾ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱡᱟᱦᱟᱸ ᱥᱮ ᱜᱟᱹᱰᱤ ᱢᱚᱴᱚᱨ ᱠᱚ ᱟᱹᱰᱤ ᱥᱚᱠᱛᱚ ᱱᱟᱦᱟᱜ ᱛᱟᱵᱚᱱ ᱢᱮᱱᱟᱜᱼᱟ, ᱟᱹᱰᱤ ᱜᱟᱱ ᱜᱮ ᱱᱟᱦᱟᱜ ᱠᱚ ᱦᱮᱡ ᱟᱠᱟᱱᱟ᱾ ᱱᱚᱜᱼᱚᱭ ᱱᱚᱣᱟ ᱚᱴᱳ ᱜᱟᱹᱰᱤ ᱠᱚᱛᱮ, ᱚᱱᱟ ᱠᱚᱨᱮ ᱵᱟᱭᱤᱠ ᱠᱚ ᱢᱮᱱᱟᱜ ᱟᱠᱟᱫᱼᱟ ᱜᱚᱴᱟ᱾ ᱧᱮᱞ ᱫᱟᱲᱮᱭᱟᱜ ᱠᱟᱱ ᱜᱮᱭᱟ ᱵᱚ ᱵᱟᱲᱜᱮ ᱡᱷᱟᱲᱜᱮ ᱜᱚᱴᱟ ᱱᱚᱝᱠᱟᱛᱮ ᱜᱚᱴᱟ ᱱᱟᱦᱟᱜ ᱠᱚ ᱯᱟᱨᱠᱤᱝ ᱠᱟᱜᱼᱟ᱾ ᱱᱚᱜᱼᱚᱭ ᱱᱚᱝᱠᱟ ᱧᱮᱞ ᱫᱟᱲᱮᱭᱟᱜ ᱠᱟᱱ ᱜᱮᱭᱟ ᱵᱚ ᱵᱟᱭᱤᱠ ᱠᱚ᱾ ᱱᱚᱜᱼᱚᱭ ᱱᱚᱝᱠᱟ ᱛᱟᱵᱚ ᱧᱮᱞ ᱫᱟᱲᱮᱭᱟᱜ ᱠᱟᱱ ᱜᱮᱭᱟ ᱯᱮ, ᱜᱟᱹᱰᱤ ᱢᱚᱴᱚᱨ ᱠᱚ ᱟᱹᱰᱤ ᱥᱚᱠᱛᱚ ᱜᱮ ᱱᱟᱦᱟᱜ ᱦᱮᱡ ᱥᱮᱴᱮᱨ ᱟᱠᱟᱱᱟ᱾ ᱧᱮᱞ ᱫᱟᱲᱮᱭᱟᱜ ᱠᱟᱱᱟ, ᱟᱹᱰᱤ ᱥᱚᱠᱛᱚ ᱜᱮ ᱱᱟᱦᱟᱜ ᱠᱚ ᱦᱮᱡ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱜᱟᱱ ᱟᱹᱰᱤ ᱥᱚᱠᱛᱚ ᱜᱮ ᱱᱟᱦᱟᱜ ᱠᱚ ᱦᱮᱡ ᱟᱠᱟᱱᱟ ᱫᱤᱥᱚᱢ ᱦᱚᱲ ᱠᱚᱫᱚ᱾ ᱱᱚᱜᱼᱚ ᱱᱚᱝᱠᱟ ᱵᱚᱱ ᱧᱮᱞ ᱫᱟᱲᱮᱭᱟᱜ ᱠᱟᱱᱟ, ᱱᱚᱛᱮ ᱨᱮ ᱦᱟᱱᱟ ᱠᱚ ᱟᱭᱳ ᱛᱟᱠᱚ ᱦᱚᱲ ᱠᱚ ᱡᱚᱛᱚ ᱜᱮ ᱱᱟᱦᱟᱜ ᱠᱚ ᱦᱮᱡ ᱟᱠᱟᱱᱟ ᱛᱟᱵᱚᱱ, ᱠᱩᱲᱤ ᱦᱚᱯᱚᱱ ᱠᱚᱦᱚᱸ ᱡᱚᱛᱚ ᱠᱚ ᱦᱮᱡ ᱟᱠᱟᱱᱟ᱾ ᱟᱨ ᱱᱚᱜᱼᱚ ᱱᱚᱝᱠᱟ ᱛᱟᱵᱚᱱ ᱯᱩᱨᱟᱹ ᱱᱟᱦᱟᱜ ᱠᱚ ᱥᱮᱴᱮᱨ ᱟᱠᱟᱱᱟ ᱱᱩᱠᱩ ᱜᱚᱢᱠᱮ ᱠᱚ᱾ ᱚᱠᱟ ᱠᱷᱚᱱ ᱵᱚ ᱥᱮᱴᱮᱨ ᱟᱠᱟᱱᱟ? ᱡᱚᱢᱠᱚᱡᱩᱲᱤ᱾ ᱱᱩᱠᱩ ᱫᱚ ᱱᱟᱦᱟᱜ, ᱦᱮᱸ? ᱟᱪᱪᱷᱟ, ᱡᱷᱟᱲᱠᱷᱚᱸᱰ ᱫᱤᱥᱚᱢ ᱵᱟᱪᱮ? ᱟᱨ ᱪᱮᱫ ᱵᱚ ᱟᱹᱜᱩ ᱟᱠᱟᱜᱼᱟ? ᱠᱟᱵᱷᱟᱲ ᱵᱟᱪᱮ? ᱛᱤᱱᱟᱹᱜ ᱠᱚ ᱤᱫᱤ ᱠᱮᱜᱼᱟ ᱱᱚᱣᱟ? ᱱᱚᱣᱟ ᱠᱚ ᱤᱫᱤ ᱠᱮᱜᱼᱟ 900 ᱴᱟᱠᱟ᱾ 900 ᱴᱟᱠᱟ? ᱦᱳᱭ, 900 ᱴᱟᱠᱟ᱾ ᱮᱱᱴᱨᱤ᱾ ᱟᱫᱚ ᱪᱮᱫ ᱞᱮᱠᱟ? ᱠᱚᱵᱷᱟᱨᱚᱜᱼᱟ, ᱦᱮᱸ? ᱮᱱᱠᱷᱟᱱ ᱢᱟ ᱱᱟᱦᱟᱜ ᱡᱚᱛᱚ ᱪᱮ ᱱᱟᱦᱟᱜ ᱵᱚ ᱯᱟᱲᱟᱣ ᱪᱟᱵᱟ ᱠᱚᱣᱟ ᱟᱵᱚ ᱜᱮ᱾ ᱚᱱᱟ ᱦᱤᱥᱟᱹᱵ ᱜᱮ ᱵᱟᱪᱮ? ᱟᱹᱞᱤᱧ ᱜᱮᱞᱤᱧ ᱛᱮᱧ ᱟᱠᱟᱫ ᱱᱚᱣᱟ ᱫᱚ ᱱᱟᱦᱟᱜ᱾ ᱟᱪᱪᱷᱟ᱾ ᱱᱚᱣᱟ ᱫᱚ ᱟᱹᱞᱤᱧ ᱜᱮᱞᱤᱧ ᱛᱮᱧ ᱟᱠᱟᱫ ᱱᱚᱣᱟ᱾ ᱟᱹᱵᱤᱱ ᱜᱮ ᱵᱟᱪᱮ? ᱟᱫᱚ ᱱᱚᱝᱠᱟ ᱛᱟᱵᱚ ᱱᱩᱠᱩ ᱫᱚ ᱱᱟᱦᱟᱜ ᱟᱹᱰᱤ ᱡᱤᱞᱤᱧ ᱠᱷᱚᱱ ᱜᱮ ᱱᱟᱦᱟᱜ ᱠᱚ ᱦᱮᱡ ᱟᱠᱟᱱᱟ᱾ ᱟᱨ ᱱᱚᱜᱼᱚᱭ ᱵᱚᱱ ᱧᱮᱞ ᱫᱟᱲᱮᱭᱟᱠᱚ ᱠᱟᱱ ᱜᱮᱭᱟ, ᱢᱟᱱᱮ ᱜᱚᱴᱟ ᱱᱟᱦᱟᱜ ᱠᱚ ᱯᱮᱨᱮᱡ ᱟᱠᱟᱱᱟ ᱫᱤᱥᱚᱢ ᱦᱚᱲ ᱠᱚᱫᱚ᱾ ᱪᱮᱫᱟᱜ ᱥᱮ ᱱᱚᱜᱼᱚᱭ ᱛᱩᱞ ᱡᱟᱞᱟᱢ ᱠᱚ ᱱᱟᱦᱟᱜ ᱠᱚ ᱟᱹᱜᱩ ᱟᱠᱟᱜᱼᱟ᱾ ᱟᱨ ᱱᱚᱣᱟ ᱠᱚ ᱨᱮᱰᱤ ᱠᱟᱛᱮ ᱱᱟᱦᱟᱜ ᱛᱟᱵᱚᱱ ᱜᱚᱴᱟ ᱢᱮᱱᱟᱜ ᱟᱠᱟᱫ ᱠᱚᱣᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱩᱠᱩ ᱜᱚᱢᱠᱮ ᱠᱚ ᱱᱟᱦᱟᱜ ᱢᱮᱱᱟᱜ ᱟᱠᱟᱫ ᱠᱚᱣᱟ, ᱧᱮᱞ ᱫᱟᱲᱮᱭᱟᱠᱚ ᱠᱟᱱ ᱜᱮᱭᱟ᱾ ᱟᱨ ᱜᱚᱢᱠᱮ, ᱚᱠᱟ ᱠᱷᱚᱱ ᱵᱚ ᱦᱮᱡ ᱟᱠᱟᱱᱟ? ᱟᱵᱚ ᱫᱚ ᱟᱥᱩ ᱠᱷᱚᱱ᱾ ᱮᱱ ᱨᱮᱦᱚᱸ? ᱦᱮᱸᱥᱟᱜᱰᱤ᱾ ᱦᱮᱸᱥᱟᱜᱰᱤ ᱵᱟᱪᱮ? ᱮᱱᱠᱷᱟᱱ ᱟᱵᱚ ᱫᱚ ᱪᱮᱫ ᱵᱚ ᱟᱹᱜᱩ ᱟᱠᱟᱜᱼᱟ? ᱱᱚᱜᱼᱚᱭ ᱱᱚᱣᱟ? ᱚ, ᱱᱟᱣᱟ ᱱᱟᱣᱟ᱾ ᱛᱤᱱᱟᱹᱜ ᱱᱚᱣᱟ ᱫᱚᱠᱚ ᱤᱫᱤ ᱠᱮᱜᱼᱟ? ᱱᱚᱣᱟ ᱠᱚ 700 ᱠᱚ ᱤᱫᱤ ᱠᱮᱜᱼᱟ᱾ ᱭᱟ, 100 ᱵᱟᱪᱮ? ᱚ, ᱤᱭᱟᱹ, 700, 700 ᱫᱚ ᱵᱟᱪᱮ? ᱚ ᱦᱚ, 700 ᱴᱟᱠᱟ᱾ ᱟᱪᱪᱷᱟ᱾ ᱟᱨ ᱱᱚᱣᱟ ᱠᱚᱨᱮᱱ ᱫᱚ ᱵᱟᱹᱱᱩᱜ ᱟᱠᱟᱫ ᱠᱚᱣᱟ ᱢᱟᱹᱞᱤᱠ ᱠᱚ? ᱤᱱᱟᱹᱜ ᱫᱷᱟᱨᱟ ᱜᱮ ᱵᱟᱪᱮ? ᱚ᱾ ᱟᱹᱰᱤ ᱜᱟᱱ ᱜᱮ ᱱᱟᱦᱟᱜ ᱫᱤᱥᱚᱢ ᱦᱚᱲ ᱠᱚᱫᱚ ᱠᱚ ᱦᱮᱡ ᱟᱠᱟᱱᱟ, ᱧᱮᱞ ᱫᱟᱲᱮᱭᱟᱠᱚ ᱠᱟᱱ ᱜᱮᱭᱟ ᱯᱮ, ᱜᱚᱴᱟ ᱟᱦᱟᱨ ᱫᱷᱟᱨᱮ ᱫᱷᱟᱨᱮ ᱠᱚᱛᱮ ᱢᱮᱱᱟᱜ ᱟᱠᱟᱫ ᱠᱚᱣᱟ ᱥᱚᱠᱛᱚ ᱜᱚᱴᱟ, ᱱᱚᱣᱟ ᱥᱟᱭᱤᱰ ᱠᱚᱦᱚᱸ, ᱱᱚᱛᱮ ᱠᱚᱦᱚᱸ᱾ ᱱᱚᱛᱮ ᱵᱚᱱ ᱧᱮᱞ ᱫᱟᱲᱮᱭᱟᱠᱚ ᱠᱟᱱ ᱜᱮᱭᱟ, ᱱᱚᱣᱟ ᱫᱟᱨᱮ ᱩᱢᱩᱞ ᱠᱚᱨᱮ ᱱᱟᱦᱟᱜ ᱱᱩᱠᱩ ᱢᱮᱱᱟᱜ ᱟᱠᱟᱫ ᱠᱚᱣᱟ ᱜᱚᱢᱠᱮ ᱠᱚ, ᱱᱚᱝᱠᱟᱛᱮ ᱜᱚᱴᱟ ᱱᱟᱦᱟᱜ ᱠᱚ ᱨᱮᱰᱤ ᱴᱷᱤᱠ ᱟᱠᱟᱜᱼᱟ᱾ ᱟᱨ ᱱᱚᱜᱼᱚ ᱱᱚᱝᱠᱟ ᱠᱚᱛᱮ ᱜᱚᱴᱟ ᱢᱮᱱᱟᱜ ᱟᱠᱟᱫ ᱠᱚᱣᱟ ᱦᱟᱱᱛᱮ ᱯᱩᱨᱟᱹ ᱵᱚᱧ ᱵᱚᱧ ᱞᱚᱢᱵᱟ᱾ ᱱᱚᱜᱼᱚ ᱱᱚᱝᱠᱟ ᱱᱤᱛᱚᱜ ᱫᱚ ᱱᱟᱦᱟᱜ ᱵᱚ ᱥᱮᱴᱮᱨ ᱩᱛᱟᱹᱨ ᱟᱠᱟᱱᱟ ᱛᱟᱵᱚᱱ ᱱᱚᱣᱟ ᱟᱦᱟᱨ᱾ ᱟᱨ ᱫᱤᱥᱚᱢ ᱦᱚᱲ ᱠᱚᱫᱚ ᱟᱹᱰᱤ ᱥᱚᱠᱛᱚ ᱜᱮ ᱱᱟᱦᱟᱜ ᱠᱚ ᱦᱮᱡ ᱟᱠᱟᱱᱟ ᱛᱟᱵᱚᱱ ᱦᱟᱹᱠᱩ ᱜᱚᱡ᱾ ᱟᱹᱰᱤ ᱥᱚᱠᱛᱚ ᱢᱮᱱᱠᱷᱟᱱ ᱟᱹᱰᱤ ᱥᱚᱠᱛᱚ, ᱱᱚᱰᱮ ᱟᱦᱟᱨ ᱠᱚᱨᱮ ᱦᱚᱸ ᱵᱟᱠᱚ ᱥᱟᱦᱚᱵ ᱠᱟᱱᱟ᱾ ᱟᱨ ᱟᱹᱰᱤ ᱥᱚᱠᱛᱚ ᱜᱮ ᱱᱟᱦᱟᱜ ᱠᱚ ᱟᱹᱜᱩ ᱟᱠᱟᱫ ᱛᱟᱵᱚᱱ, ᱡᱟᱦᱟᱸ ᱥᱮ ᱢᱚᱥᱟᱨᱤ ᱦᱩᱭᱮᱱ, ᱡᱟᱞᱟᱢ ᱦᱩᱭᱮᱱ, ᱛᱩᱞ ᱡᱟᱞᱟᱢ ᱦᱩᱭᱮᱱ, ᱢᱟᱱᱮ ᱟᱹᱰᱤ ᱞᱮᱠᱟᱱᱟᱜ ᱜᱮ ᱱᱟᱦᱟᱜ ᱠᱚ ᱟᱹᱜᱩ ᱥᱮᱴᱮᱨ ᱟᱠᱟᱫᱼᱟ᱾ ᱟᱫᱚ ᱫᱮᱞᱟ ᱧᱮᱞ ᱠᱚᱣᱟ ᱱᱟᱦᱟᱜ ᱵᱚ ᱪᱮᱫ ᱞᱮᱠᱟ ᱦᱟᱹᱠᱩ ᱠᱚ ᱱᱟᱦᱟᱜ ᱠᱚ ᱜᱚᱡᱮᱫ ᱠᱚᱣᱟ᱾ ᱛᱟᱠᱚ ᱱᱟᱦᱟᱜ ᱠᱚ ᱥᱮᱴᱮᱨ ᱟᱠᱟᱱᱟ, ᱚᱠᱟ ᱠᱷᱚᱱ ᱪᱚ ᱱᱟᱦᱟᱜ, ᱚᱠᱟ ᱠᱷᱚᱱ ᱵᱚ ᱦᱮᱡ ᱟᱠᱟᱱᱟ? ᱦᱮᱸ, ᱵᱟᱢᱵᱚᱫ ᱠᱷᱚᱱ᱾ ᱱᱩᱠᱩ ᱫᱚ ᱱᱟᱦᱟᱜ ᱛᱟᱵᱚᱱ ᱡᱟᱢᱫᱟ ᱵᱞᱚᱠ ᱠᱷᱚᱱ ᱠᱚ ᱥᱮᱴᱮᱨ ᱟᱠᱟᱱᱟ᱾ ᱟᱨ ᱪᱮᱫ ᱞᱮᱠᱟ ᱱᱚᱣᱟ ᱴᱤᱠᱤᱴ ᱪᱮᱫ ᱞᱮᱠᱟ ᱠᱚ ᱤᱫᱤ ᱠᱮᱜᱼᱟ? 700 ᱴᱟᱠᱟ ᱵᱟᱪᱮ? ᱛᱤᱱᱟᱹᱜ ᱦᱚᱲ ᱵᱚ ᱦᱮᱡ ᱟᱠᱟᱱᱟ ᱮᱱᱠᱷᱟᱱ? ᱛᱤᱱᱟᱹᱜ ᱦᱚᱲ ᱠᱚ ᱮᱞᱟᱣᱮᱜᱼᱟ ᱱᱚᱣᱟ ᱨᱮ? ᱢᱤᱫᱴᱟᱝ ᱨᱮ 15 ᱡᱚᱱ, 700 ᱴᱟᱠᱟ ᱛᱟᱵᱚᱱ, ᱟᱨ 15 ᱡᱚᱱ ᱠᱟᱛᱮ ᱱᱟᱦᱟᱜ ᱠᱚ ᱮᱞᱟᱣᱮᱜᱼᱟ᱾ ᱟᱨ ᱴᱟᱭᱤᱢ ᱠᱚ ᱱᱟᱦᱟᱜ ᱛᱟᱵᱚᱱ ᱟᱹᱣᱨᱤ ᱫᱷᱟᱨᱟᱜᱼᱟ᱾ ᱦᱳᱭ, ᱢᱟᱱᱮ ᱦᱩᱭ ᱫᱚ ᱱᱟᱦᱟᱜ ᱦᱩᱭᱩᱜ ᱞᱟᱹᱜᱤᱫᱚᱜ, ᱱᱟᱥᱮᱱᱟᱜ ᱱᱟᱦᱟᱜ ᱢᱮᱱᱟᱜ ᱧᱚᱜ ᱟᱠᱟᱫ ᱜᱮᱭᱟ ᱴᱟᱭᱤᱢ ᱠᱚᱫᱚ᱾ ᱟᱨ ᱱᱚᱣᱟ ᱠᱚ ᱟᱹᱰᱤ ᱥᱚᱠᱛᱚ᱾ ᱟᱨ ᱦᱚᱲ ᱠᱚᱫᱚ ᱱᱟᱦᱟᱜ ᱯᱩᱨᱟᱹ ᱠᱚ ᱯᱮᱨᱮᱡ ᱟᱠᱟᱱᱟ ᱛᱟᱵᱚᱱ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱥᱮ ᱟᱹᱰᱤ ᱢᱟᱨᱟᱝ ᱢᱟᱨᱟᱝ ᱠᱚ ᱟᱹᱜᱩ ᱟᱠᱟᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱥᱚᱠᱛᱚ ᱠᱚ ᱦᱮᱡ ᱟᱠᱟᱱᱟ᱾ ᱱᱚᱜᱼᱚ ᱱᱚᱝᱠᱟ, ᱱᱚᱜᱼᱚ ᱱᱚᱝᱠᱟ ᱛᱟᱵᱚᱱ ᱱᱩᱠᱩ ᱠᱩᱲᱤ ᱦᱚᱯᱚᱱ ᱦᱚᱸᱠᱚ ᱱᱟᱜ ᱠᱚ ᱦᱮᱡ ᱟᱠᱟᱱᱟ ᱱᱚᱰᱮ᱾ ᱱᱚᱛᱮ ᱨᱮ ᱱᱩᱠᱩ ᱟᱭᱳ ᱛᱟᱠᱚ ᱠᱚ ᱢᱮᱱᱟᱜ ᱟᱠᱟᱫ ᱠᱚᱜᱮᱭᱟ᱾ ᱦᱟᱹᱠᱩ ᱜᱚᱡ ᱠᱚ ᱦᱮᱡ ᱟᱠᱟᱱ ᱜᱮᱭᱟ ᱪᱮ ᱧᱮᱧᱮᱞ ᱠᱚ ᱦᱮᱡ ᱟᱠᱟᱱᱟ, ᱵᱟᱵᱚ ᱞᱟᱹᱭ ᱠᱟᱱᱟ᱾ ᱱᱚᱜᱼᱚ ᱱᱚᱝᱠᱟ ᱛᱟᱵᱚᱱ ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ, ᱡᱷᱟᱱᱰᱟ ᱦᱚᱸ ᱵᱟᱠᱚ ᱚᱰᱚᱠ ᱦᱚᱪᱚᱣᱟᱫᱮᱭᱟ᱾ ᱦᱟᱱ ᱦᱟᱱᱛᱮ ᱨᱮ ᱱᱟᱦᱟᱜ ᱛᱟᱵᱚᱱ ᱦᱟᱹᱱᱤ ᱛᱟᱨᱟ ᱢᱮᱱᱟᱭ ᱜᱮᱭᱟ ᱱᱤᱛᱚᱜ ᱫᱷᱟᱹᱵᱤᱡ ᱛᱮ᱾ ᱡᱷᱟᱱᱰᱟ ᱦᱚᱸ ᱵᱟᱠᱚ ᱚᱰᱚᱠ ᱦᱚᱪᱚᱣᱟᱫᱟ, ᱡᱟᱦᱟᱸ ᱞᱮᱠᱟ ᱡᱚᱴᱮᱫ ᱠᱮᱜᱼᱟᱭ ᱚᱱᱠᱟ ᱠᱚ ᱫᱟᱹᱲ ᱵᱚᱞᱚᱱ ᱠᱟᱱᱟ᱾ ᱠᱷᱟᱹᱞᱤ ᱦᱚᱲ ᱢᱟ ᱦᱚᱲ ᱠᱚ ᱯᱮᱨᱮᱡ ᱟᱠᱟᱱᱟ, ᱟᱹᱰᱤ ᱥᱚᱠᱛᱚ ᱦᱚᱲ᱾ ᱢᱟᱨᱟᱝ ᱢᱟᱨᱟᱝ ᱟᱜ ᱠᱚ ᱟᱹᱜᱩ ᱟᱠᱟᱫ ᱯᱮ ᱧᱮᱞ ᱫᱟᱲᱮᱭᱟᱜ ᱠᱟᱱ ᱜᱮᱭᱟ᱾ ᱦᱚᱲ ᱵᱚ ᱧᱮᱞ ᱠᱚ ᱠᱷᱟᱱ ᱫᱚ ᱯᱩᱨᱟᱹ ᱱᱚᱰᱮ ᱯᱮᱨᱮᱡ, ᱟᱦᱟᱨ ᱨᱮ ᱯᱩᱨᱟᱹ ᱯᱮᱨᱮᱡ᱾ ᱱᱚᱰᱮ ᱠᱷᱚᱱ ᱮᱦᱚᱵ ᱠᱟᱛᱮ ᱛᱟᱵᱚᱱ ᱜᱚᱴᱟ ᱦᱚᱲ ᱢᱮᱱᱟᱜ ᱟᱠᱟᱫ ᱠᱚᱣᱟ, ᱜᱚᱴᱟ ᱱᱚᱝᱠᱟᱛᱮ ᱯᱩᱨᱟᱹ ᱯᱮᱨᱮᱡ᱾ ᱞᱟᱹᱴᱩ ᱠᱚᱢᱟ ᱦᱟᱯᱮ ᱟᱹᱣᱨᱤ ᱠᱚ ᱧᱮᱞ ᱧᱟᱢᱚᱜ᱾ ᱱᱚᱜᱼᱚᱭ ᱱᱚᱰᱮ ᱛᱟᱵᱚᱱ ᱢᱤᱫᱴᱟᱝ ᱱᱟᱦᱟᱜ ᱯᱟᱲᱟᱣᱮᱱᱟ ᱯᱟᱞᱮᱱ, ᱚᱱᱮ ᱱᱟᱥᱮᱱᱟᱜ ᱢᱟᱨᱟᱝ ᱫᱷᱟᱨᱟ ᱤᱱᱟᱹ 300 ᱜᱨᱟᱢ ᱜᱟᱱᱤᱡ᱾ ᱚᱱᱛᱮ ᱨᱮᱠᱚ ᱜᱚᱡ ᱠᱮᱫᱮᱭᱟ᱾ ᱟᱨ ᱦᱟᱱᱮ ᱦᱟᱱᱛᱮ ᱨᱮ ᱢᱤᱫᱴᱟᱝ ᱵᱟᱝ ᱱᱟᱦᱟᱜ ᱧᱮᱞ ᱧᱟᱢᱚᱜ ᱠᱟᱱᱟ ᱯᱟᱞᱮᱱᱚᱜ᱾ ᱱᱟᱥᱮ ᱪᱷᱚᱲᱮ ᱠᱚ ᱵᱟᱡᱟᱣ ᱵᱟᱲᱟ ᱧᱚᱜᱚᱜ ᱠᱟᱱᱟ᱾ ᱱᱚᱰᱮ ᱢᱤᱫᱴᱟᱝ ᱛᱟᱵᱚ ᱢᱟᱨᱟᱝᱤᱡ ᱱᱟᱦᱟᱜ ᱠᱚ ᱯᱟᱲᱟᱣ ᱟᱠᱟᱫᱮᱭᱟ᱾ ᱱᱚᱜᱼᱚᱭ ᱛᱟᱨᱟ ᱦᱟᱸᱰᱮ ᱱᱟᱦᱟᱜ ᱠᱚ ᱥᱟᱸᱵᱟ ᱠᱮᱫᱮᱭᱟ᱾ ᱱᱚᱰᱮ ᱱᱟᱦᱟᱜ ᱢᱟᱨᱟᱝᱤᱡ ᱮ ᱵᱟᱡᱟᱣ ᱜᱚᱫ ᱟᱠᱟᱱᱟ᱾ ᱱᱩᱠᱩ ᱱᱟᱦᱟᱜ ᱱᱚᱰᱮ ᱠᱚ ᱯᱟᱲᱟᱣ ᱜᱚᱫ ᱠᱮᱫᱮᱭᱟ᱾ ᱟᱨ ᱱᱚᱜᱼᱚ ᱱᱚᱝᱠᱟ ᱛᱟᱵᱚᱱ ᱯᱩᱨᱟᱹ ᱦᱟᱹᱠᱩ ᱜᱚᱡ ᱠᱚᱫᱚ ᱯᱩᱨᱟᱹ ᱡᱳᱨᱥᱳᱨ ᱜᱮ ᱱᱟᱜ ᱪᱟᱹᱞᱩ ᱟᱠᱟᱱᱟ᱾ ᱟᱨ ᱟᱹᱰᱤ ᱥᱚᱠᱛᱚ ᱠᱚ ᱦᱮᱡ ᱟᱠᱟᱱᱟ ᱫᱤᱥᱚᱢ ᱦᱚᱲ ᱠᱚᱫᱚ, ᱧᱮᱞ ᱫᱟᱲᱮᱭᱟᱠᱚ ᱠᱟᱱ ᱜᱮᱭᱟ ᱵᱚ, ᱯᱩᱨᱟᱹ ᱟᱦᱟᱨ ᱯᱮᱨᱮᱡ᱾ ᱟᱹᱰᱤ ᱥᱚᱠᱛᱚ ᱢᱮᱱᱟᱜ ᱟᱠᱟᱫ ᱠᱚᱣᱟ ᱛᱟᱵᱚᱱ᱾ ᱡᱟᱦᱟᱸ ᱛᱤᱱᱟᱹᱜ ᱜᱮ ᱚᱸᱰᱮ ᱡᱟᱞᱟᱢ ᱠᱷᱚᱱᱟᱜ ᱠᱚ ᱟᱹᱜᱩ ᱟᱠᱟᱫ, ᱛᱮᱞ ᱡᱟᱞᱟᱢ ᱦᱩᱭᱮᱱ, ᱞᱮᱠᱲᱟ ᱡᱟᱞᱟᱢ ᱦᱩᱭᱮᱱ, ᱟᱨ ᱪᱮᱫ ᱠᱚ ᱢᱮᱛᱟᱜᱼᱟ, ᱚᱱᱮ ᱟᱹᱰᱤ ᱞᱮᱠᱟᱱᱟᱜ ᱢᱮᱱᱟᱜ ᱟᱠᱟᱫ ᱱᱮᱛᱟᱨ ᱢᱟ᱾ ᱦᱳᱭ, ᱦᱟᱹᱠᱩ ᱜᱚᱡᱟᱜ ᱠᱚ, ᱚᱱᱟ ᱠᱚ ᱢᱟᱱᱮ ᱥᱟᱵ ᱠᱟᱛᱮ ᱱᱟᱜ ᱠᱚ ᱦᱮᱡ ᱟᱠᱟᱱᱟ ᱟᱨ ᱯᱩᱨᱟᱹ ᱜᱚᱡ ᱪᱟᱹᱞᱩ ᱟᱠᱟᱱᱟ᱾ ᱟᱨ ᱚᱱᱠᱟ ᱱᱟᱜ ᱠᱚ ᱧᱟᱢ ᱵᱟᱲᱟ ᱧᱚᱜᱚᱜ ᱠᱟᱱᱟ ᱱᱟᱥᱮ ᱪᱷᱚᱲᱮ ᱱᱟᱜ ᱢᱟᱨᱟᱝ ᱠᱚᱫᱚ᱾ ᱟᱫᱚ ᱧᱮᱞᱮᱫᱼᱟ ᱱᱟᱜ ᱵᱚ ᱪᱮᱫ ᱞᱮᱠᱟ ᱚᱠᱚᱭ ᱠᱚ ᱱᱟᱜ ᱛᱤᱱᱟᱹᱜ ᱜᱟᱱ ᱟᱛᱮ ᱱᱟᱜ ᱠᱚ ᱜᱚᱡ ᱫᱟᱲᱮᱭᱟᱠᱚ ᱠᱟᱱᱟ ᱦᱟᱹᱠᱩ, ᱦᱮᱸ ᱥᱮ᱾ ᱡᱩᱱᱟ ᱠᱚ ᱯᱟᱲᱟᱣᱮᱫ ᱠᱚᱣᱟ ᱱᱤᱛᱚᱜ ᱫᱚ ᱛᱟᱵᱚᱱ᱾ ᱢᱟᱨᱟᱝ ᱠᱚᱫᱚ ᱠᱚ ᱪᱟᱵᱟᱭᱮᱱᱟ, ᱜᱚᱡ ᱪᱟᱵᱟ᱾ ᱟᱨ ᱱᱚᱣᱟ ᱨᱮᱢᱟ ᱱᱚᱜᱼᱚᱭ ᱱᱚᱝᱠᱟ ᱠᱷᱟᱹᱞᱤ ᱜᱮ, ᱦᱩᱰᱤᱧ ᱠᱚᱢᱟ ᱠᱚ ᱯᱟᱨᱚᱢᱚᱜ ᱜᱮᱭᱟ, ᱞᱟᱹᱴᱩ ᱠᱚᱜᱮ᱾ ᱚᱸᱰᱮ ᱦᱚᱸ ᱩᱱᱠᱩ ᱡᱩᱱᱟ ᱠᱚᱜᱮ, ᱦᱩᱰᱤᱧ ᱦᱩᱰᱤᱧ ᱠᱚᱜᱮ, ᱢᱟᱨᱟᱝ ᱠᱚᱫᱚ ᱵᱟᱹᱱᱩᱜ ᱟᱠᱟᱫ ᱠᱚᱣᱟ᱾ ᱱᱚᱸᱰᱮ ᱫᱚ ᱫᱮᱞᱟ ᱥᱮ, ᱱᱚᱸᱰᱮ ᱵᱚ ᱪᱮᱠ ᱧᱚᱜ ᱠᱚᱣᱟ᱾ ᱱᱚᱸᱰᱮ ᱦᱚᱸ ᱡᱩᱱᱟ ᱜᱮ᱾ ᱱᱚᱸᱰᱮ ᱦᱟᱹᱱᱤ ᱢᱤᱫᱴᱟᱝ ᱮ ᱯᱟᱲᱟᱣ ᱟᱠᱟᱱᱟ, ᱩᱱᱤ ᱛᱚᱨᱟ ᱯᱮ ᱧᱮᱞ ᱫᱟᱲᱮᱭᱟᱭ ᱠᱟᱱ ᱜᱮᱭᱟ᱾ ᱯᱩᱸᱰ ᱜᱮ ᱧᱮᱞ ᱞᱮᱱᱟᱭ, ᱦᱟᱹᱠᱩ ᱠᱟᱱ ᱜᱮᱭᱟᱭ ᱯᱟᱞᱮᱱ᱾ ᱩᱱᱤ ᱛᱟᱨᱟ, ᱦᱳᱭ, ᱩᱱᱤ ᱛᱟᱨᱟ ᱢᱮᱱᱟᱜ ᱟᱠᱟᱫᱮᱭᱟ, ᱦᱳᱭ᱾ ᱱᱩᱠᱩ ᱛᱟᱵᱚᱱ ᱠᱚ ᱛᱩᱞ ᱟᱹᱜᱩ ᱠᱮᱫ ᱠᱚᱣᱟ, ᱟᱨ ᱟᱹᱠᱤᱱ ᱜᱚᱢᱠᱮ ᱛᱟᱹᱠᱤᱱ ᱢᱤᱫ ᱯᱟᱲᱟᱣ ᱠᱟᱱᱟ ᱢᱤᱫᱴᱟᱝ ᱵᱟᱪᱮ᱾ ᱜᱚᱢᱠᱮ, ᱢᱟᱥᱮ ᱛᱩᱞ ᱧᱚᱜᱮ ᱵᱤᱱ ᱦᱟᱛᱮ᱾ ᱱᱚᱝᱠᱟ ᱛᱩᱞ ᱧᱚᱜᱮ ᱵᱤᱱ ᱪᱮᱛᱟᱱ᱾ ᱱᱚᱝᱠᱟ ᱧᱚᱜᱮ ᱵᱤᱱ, ᱱᱚᱝᱠᱟ᱾ ᱛᱟᱵᱚᱱ ᱢᱤᱫᱴᱟᱝ ᱢᱟᱨᱟᱝ ᱤᱡ ᱱᱟᱦᱟᱜ ᱠᱚ ᱯᱟᱲᱟᱣ ᱧᱚᱜ ᱟᱠᱟᱫᱮᱭᱟ᱾ ᱪᱮᱫ ᱞᱮᱠᱟ, ᱩᱱᱤ ᱢᱤᱫᱴᱟᱝ ᱠᱷᱟᱱ ᱜᱮ? ᱚ᱾ ᱚᱱᱠᱟ ᱛᱟᱵᱚᱱ ᱢᱤᱫᱴᱟᱝ ᱜᱮ ᱱᱟᱦᱟᱜ ᱠᱚ ᱯᱟᱲᱟᱣ ᱟᱠᱟᱫᱮᱭᱟ ᱩᱱᱤ ᱛᱟᱨᱟ᱾ ᱱᱚᱜᱼᱚᱭ ᱱᱚᱝᱠᱟ ᱛᱟᱵᱚᱱ ᱡᱩᱱᱟ ᱜᱮ ᱱᱚᱰᱮ ᱦᱚᱸ, ᱟᱨ ᱯᱟᱲᱟᱣ ᱫᱚᱠᱚ ᱯᱟᱲᱟᱣ ᱵᱟᱲᱟᱜ ᱠᱟᱱᱟ ᱠᱚᱢ ᱥᱚᱢ ᱚᱱᱠᱟ ᱱᱟᱥᱮ ᱪᱷᱚᱲᱮ᱾ ᱚᱱᱟ ᱠᱚ ᱯᱟᱲᱟᱣ ᱠᱟᱱᱟ ᱛᱟᱵᱚᱱ᱾ ᱟᱹᱰᱤ ᱢᱟᱨᱟᱝ ᱢᱟᱨᱟᱝ ᱠᱚ ᱜᱚᱢᱠᱮ ᱯᱟᱞᱮᱱ, ᱦᱮᱸ ᱪᱮ? ᱢᱟᱱᱮ ᱥᱟᱞᱟ ᱱᱟᱦᱟᱜ ᱵᱟᱭ ᱜᱟᱱ ᱩᱛᱟᱹᱨᱚᱜ ᱠᱟᱱᱟ᱾ ᱦᱳᱭ, ᱩᱱᱟᱹᱜ ᱢᱟᱨᱟᱝ ᱠᱚ ᱱᱚᱰᱮ ᱵᱚᱱ ᱧᱮᱞ ᱫᱟᱲᱮᱭᱟᱠᱚ ᱠᱟᱱ ᱜᱮᱭᱟ᱾ ᱢᱟᱱᱮ ᱱᱟᱥᱮ ᱦᱩᱰᱤᱧ ᱦᱩᱰᱤᱧ ᱠᱚᱜᱮ ᱱᱟᱦᱟᱜ ᱢᱮᱱᱟᱜ ᱟᱠᱟᱫ ᱠᱚᱣᱟ, ᱢᱟᱨᱟᱝ ᱠᱚᱫᱚ ᱵᱟᱝᱜᱮ᱾ ᱟᱨ ᱱᱚᱜᱼᱚ ᱱᱚᱝᱠᱟ ᱛᱮ ᱯᱩᱨᱟᱹ ᱱᱤᱛᱚᱜ ᱫᱚ ᱦᱟᱞᱟᱝ ᱠᱚ ᱪᱷᱩᱴᱟᱹᱣ ᱮᱱᱟ᱾ ᱱᱩᱠᱩ ᱜᱚᱢᱠᱮ ᱛᱟᱠᱚ ᱫᱷᱟᱨᱮ ᱫᱷᱟᱨᱮ ᱛᱮ ᱱᱟᱦᱟᱜ ᱠᱚ ᱚᱰᱚᱠ ᱠᱟᱱᱟ, ᱯᱟᱞᱮᱱᱚᱜ ᱦᱟᱹᱠᱩ ᱵᱩᱡᱷᱟᱹᱜ ᱠᱟᱱᱟ᱾ ᱟᱨ ᱱᱟᱦᱟᱜ ᱢᱮᱱᱟᱜ ᱟᱠᱟᱫ ᱠᱚᱜᱮᱭᱟ, ᱠᱳᱥᱤᱥ ᱫᱚ ᱱᱟᱦᱟᱜ ᱡᱟᱹᱨᱤ ᱜᱮᱭᱟ, ᱯᱟᱪᱷᱮᱫ ᱠᱚ ᱵᱟᱡᱟᱣ ᱧᱟᱢᱚᱜ ᱠᱷᱟᱱ ᱢᱟᱨᱟᱝ ᱠᱚ, ᱚᱱᱟ ᱟᱥᱟ ᱛᱮ᱾ ᱟᱨ ᱱᱚᱝᱠᱟ ᱡᱷᱚᱞ ᱢᱟ ᱡᱷᱚᱞ ᱯᱩᱨᱟᱹ ᱯᱮᱨᱮᱡ ᱟᱠᱟᱱᱟ᱾ ᱟᱨ ᱱᱚᱝᱠᱟ ᱫᱚ ᱱᱟᱦᱟᱜ ᱱᱩᱠᱩ ᱥᱮᱸᱫᱽᱨᱟ ᱠᱚ ᱮᱦᱚᱵ ᱠᱮᱜᱼᱟ ᱱᱤᱛᱚᱜ ᱫᱚ ᱫᱷᱟᱨᱮ ᱫᱷᱟᱨᱮ ᱛᱮ᱾ ᱟᱹᱰᱤ ᱢᱩᱥᱠᱤᱞ, ᱟᱹᱞᱤᱧ ᱠᱮᱢᱮᱨᱟ ᱢᱮᱱ ᱞᱤᱧ ᱵᱷᱤᱸᱫᱟᱹᱲᱚᱜ ᱠᱟᱱᱟ ᱛᱟᱦᱮᱱᱚᱜ᱾ ᱦᱮᱸ? ᱟᱨ ᱪᱮᱫ ᱞᱮᱠᱟ ᱟᱹᱰᱤ ᱫᱷᱟᱨᱮ ᱫᱷᱟᱨᱮ ᱛᱮᱵᱚ ᱪᱷᱩᱴᱟᱹᱣ ᱮᱱ ᱫᱚ᱾ ᱫᱟᱜ ᱨᱮ ᱵᱩᱡᱷᱟᱹᱜ ᱠᱟᱱᱟ ᱦᱟᱹᱠᱩ ᱵᱟᱹᱱᱩᱜ ᱠᱚᱣᱟ᱾ ᱱᱟᱹᱠᱤᱱ ᱱᱚᱰᱮ ᱥᱟᱞᱟ ᱠᱤᱱ ᱢᱩᱥᱠᱤᱞ ᱮᱱᱟ᱾ ᱦᱟᱹᱠᱩ ᱥᱟᱞᱟ᱾ ᱦᱟᱹᱠᱩ ᱥᱟᱞᱟ ᱠᱤᱱ ᱢᱩᱥᱠᱤᱞ ᱮᱱᱟ᱾ ᱛᱤᱱᱟᱹᱜ ᱨᱮᱵᱤᱱ ᱥᱟᱞᱟᱭᱮᱫ ᱠᱚᱣᱟ? 500 ᱨᱤᱱ᱾ ᱩᱠᱩᱨ ᱠᱚ? ᱦᱮᱸ? ᱩᱠᱩᱨ ᱠᱚ 500 ᱨᱤᱱ? ᱱᱩᱠᱩ ᱠᱟᱱᱟ ᱠᱚ ᱛᱟᱵᱚᱱ 500 ᱴᱟᱠᱟ ᱨᱤᱱ ᱱᱩᱠᱩ ᱦᱟᱹᱠᱩ᱾ ᱦᱚᱸ, ᱟᱹᱰᱤ ᱢᱟᱨᱟᱝ ᱠᱚ᱾ ᱦᱮᱸ? ᱱᱩᱠᱩ ᱫᱚ ᱛᱟᱭᱚᱢ ᱛᱮᱠᱚ ᱞᱟᱹᱴᱩᱜᱼᱟ ᱯᱟᱞᱮᱱ ᱚᱲᱟᱜ ᱤᱫᱤ ᱠᱟᱛᱮᱫ᱾ ᱦᱳᱭ, ᱥᱮᱬᱟᱜ ᱟᱠᱚ ᱱᱟᱦᱟᱜ ᱩᱱᱠᱩ ᱫᱚ᱾ ᱪᱟᱯᱟᱫ ᱵᱤᱱ᱾ ᱟᱨᱮ, ᱜᱚᱜ ᱟᱛᱮ ᱵᱤᱱ ᱫᱟᱬᱟ ᱵᱟᱲᱟᱭ ᱠᱟᱱ ᱫᱚ᱾ ᱚ, ᱱᱟᱥᱮᱱᱟᱜ ᱵᱤᱱ ᱪᱟᱹᱨᱤᱫ ᱧᱚᱜᱮᱫ ᱠᱚᱣᱟ᱾ ᱚᱠᱟᱨᱮ ᱢᱮᱱᱟᱜ ᱠᱚᱣᱟ ᱵᱟᱪᱮ? ᱦᱳᱭ᱾ ᱱᱟᱹᱠᱤᱱ ᱮᱠᱮᱱ ᱡᱷᱚᱞ ᱠᱤᱱ ᱛᱩᱞ ᱚᱰᱚᱠ ᱠᱮᱜᱼᱟ, ᱧᱮᱞ ᱫᱟᱲᱮᱭᱟᱜ ᱠᱟᱱ ᱜᱮᱭᱟ ᱵᱚ᱾ ᱦᱮᱸ, ᱦᱟᱹᱠᱩ ᱫᱚ ᱟᱹᱰᱤ ᱜᱟᱱ ᱪᱮ? ᱦᱮᱸ, ᱫᱟᱭᱟ ᱜᱮ ᱵᱩᱡᱷᱟᱹᱜ ᱠᱟᱱᱟ ᱛᱟᱵᱚ ᱱᱩᱠᱩ ᱧᱮᱞᱛᱮ᱾ ᱦᱟᱹᱠᱩ ᱜᱮ ᱵᱟᱹᱪᱩᱜ ᱟᱠᱟᱫ ᱠᱚᱣᱟ ᱚᱠᱚᱭᱟᱜ ᱨᱮ᱾ ᱯᱟᱸᱪ ᱪᱷᱚᱴᱤ ᱜᱟᱱ ᱦᱩᱰᱤᱧ ᱦᱩᱰᱤᱧ ᱠᱚᱦᱚᱸ ᱟᱹᱰᱤ ᱠᱚᱢ ᱜᱮ᱾ ᱟᱹᱰᱤ ᱜᱟᱱ ᱦᱟᱹᱠᱩ ᱯᱟᱞᱮᱱᱚᱜ᱾ ᱵᱟᱝᱟ ᱜᱚᱢᱠᱮ, ᱦᱮᱸ? ᱴᱳᱴᱟᱞ ᱦᱟᱹᱠᱩ ᱜᱮ ᱵᱟᱹᱱᱩᱜ ᱠᱚᱣᱟ, ᱯᱩᱨᱟᱹ ᱵᱟᱹᱪᱩᱜ ᱠᱚᱣᱟ? ᱡᱟᱦᱟᱸ ᱛᱤᱱᱟᱹᱜ 700 ᱴᱟᱠᱟ ᱦᱤᱥᱟᱹᱵ ᱛᱮ, 700 ᱴᱟᱠᱟ ᱨᱮᱱ ᱦᱟᱹᱠᱩ? 700 ᱴᱟᱠᱟ ᱨᱮᱱ ᱦᱟᱹᱠᱩ ᱠᱟᱱᱟ ᱠᱚ᱾ ᱮᱠᱮᱱ ᱯᱟᱞᱦᱟ᱾ ᱦᱮᱸ, ᱮᱠᱮᱱ ᱯᱟᱞᱦᱟ᱾ ᱟᱨ ᱱᱩᱠᱩ 300 ᱴᱟᱠᱟ ᱨᱮᱱ ᱦᱟᱹᱠᱩ ᱠᱟᱱᱟ ᱠᱚ ᱛᱟᱞᱮ᱾ ᱚ, ᱱᱩᱠᱩ 300 ᱴᱟᱠᱟ ᱨᱮᱱ ᱵᱟᱪᱮ? ᱦᱳᱭ, ᱱᱩᱠᱩ ᱦᱟᱸᱜ 300 ᱴᱟᱠᱟ᱾ ᱱᱟᱥᱮ ᱱᱚᱰᱮ ᱱᱟᱦᱟᱜ ᱛᱟᱵᱚᱱ ᱢᱮᱱᱟᱜ ᱟᱠᱟᱫ ᱠᱚᱣᱟ ᱱᱟᱥᱮ ᱪᱷᱚᱲᱮ ᱜᱮ, 700 ᱴᱟᱠᱟ ᱨᱮᱱ ᱵᱟᱪᱮ? ᱦᱳᱭ᱾ ᱢᱟᱱᱮ ᱵᱟᱭ ᱥᱮᱴᱮᱨ ᱞᱟᱱ ᱜᱮᱭᱟ, ᱦᱮᱸ? ᱵᱟᱝ ᱜᱮ᱾ ᱚᱠᱟ ᱠᱷᱚᱱ ᱵᱚ ᱥᱮᱴᱮᱨ ᱟᱠᱟᱱᱟ? ᱵᱤᱡᱮᱛᱟᱲᱟ ᱵᱞᱚᱠ ᱠᱷᱚᱱᱟᱜ᱾ ᱵᱤᱡᱮᱛᱟᱲᱟ ᱵᱞᱚᱠ ᱠᱷᱚᱱᱟᱜ ᱠᱚ ᱥᱮᱴᱮᱨ ᱟᱠᱟᱱᱟ ᱱᱩᱠᱩ᱾ ᱟᱨ ᱦᱟᱹᱠᱩ ᱨᱮᱱᱟᱜ ᱚᱵᱷᱟᱵᱽ ᱯᱮ ᱧᱮᱞᱮᱫ ᱜᱮᱭᱟ᱾ ᱱᱚᱜᱼᱚᱭ ᱱᱚᱝᱠᱟ ᱛᱟᱵᱚᱱ ᱡᱟᱦᱟᱸ ᱥᱮ ᱦᱟᱹᱠᱩ ᱜᱚᱡ ᱫᱚ ᱱᱟᱦᱟᱜ ᱪᱟᱹᱞᱩ ᱟᱠᱟᱱ ᱜᱮᱭᱟ, ᱢᱟᱱᱮ ᱟᱦᱟᱨ ᱨᱮ ᱱᱟᱦᱟᱜ ᱢᱮᱱᱟᱜ ᱟᱠᱟᱫ ᱠᱚᱜᱮᱭᱟ᱾ ᱟᱫᱚ ᱱᱤᱛᱚᱜ ᱫᱚ ᱱᱟᱦᱟᱜ ᱵᱟᱠᱚ ᱯᱟᱲᱟᱣᱮᱫ ᱠᱚᱣᱟ ᱛᱟᱵᱚᱱ᱾ ᱴᱟᱭᱤᱢ ᱱᱟᱦᱟᱜ ᱦᱩᱭᱱᱟ ᱛᱟᱵᱚᱱ 1ᱴᱟ 50, ᱢᱮᱱᱫᱚ ᱱᱟᱦᱟᱜ 1 ᱜᱷᱚᱱᱴᱟ ᱯᱟᱠᱟ ᱯᱟᱠᱤ ᱱᱟᱦᱟᱜ ᱦᱩᱭᱱᱟ, ᱪᱮᱫᱟᱜ ᱥᱮ ᱮᱱᱟᱝ 12ᱴᱟ 50 ᱫᱷᱟᱨᱟ ᱥᱮᱫ ᱜᱮ ᱱᱟᱦᱟᱜ ᱠᱚ ᱵᱚᱞᱚ ᱞᱮᱱᱟ ᱛᱟᱵᱚᱱ ᱦᱟᱹᱠᱩ ᱜᱚᱡ᱾ ᱢᱟᱱᱮ 1 ᱜᱷᱚᱱᱴᱟ ᱦᱩᱭᱱᱟ, ᱟᱫᱚ ᱟᱹᱰᱤ ᱥᱚᱠᱛᱚ ᱱᱟᱦᱟᱜ ᱠᱚ ᱵᱷᱤᱲ ᱟᱠᱟᱱᱟ ᱚᱱᱛᱮ ᱨᱮ, ᱵᱟᱝ ᱫᱚ ᱯᱩᱭᱥᱟᱹ ᱯᱟᱞᱮᱱᱚᱜ ᱠᱚ ᱨᱤᱴᱟᱨᱱ ᱦᱚᱪᱚᱭᱮᱫ ᱠᱚᱣᱟ ᱪᱮ ᱱᱟᱦᱟᱜ ᱚᱠᱟ ᱞᱮᱠᱟ, ᱪᱮᱫᱟᱜ ᱥᱮ ᱦᱟᱹᱠᱩ ᱠᱚᱫᱚ ᱱᱟᱦᱟᱜ ᱵᱟᱠᱚ ᱯᱟᱲᱟᱣ ᱟᱠᱟᱱᱟ ᱪᱮ᱾ ᱟᱫᱚ ᱫᱮᱞᱟ ᱚᱱᱛᱮ ᱦᱚᱸ ᱠᱟᱹᱴᱤᱡ ᱱᱟᱦᱟᱜ ᱵᱚᱱ ᱧᱮᱞ ᱧᱚᱜ ᱠᱚᱣᱟ ᱪᱮᱫ ᱠᱚ ᱱᱟᱦᱟᱜ ᱯᱩᱭᱥᱟᱹ ᱠᱚᱜᱮ ᱱᱟᱦᱟᱜ ᱯᱟᱞᱮᱱ ᱠᱚᱠᱚᱭ ᱨᱩᱣᱟᱹᱲᱮᱫ ᱠᱚᱣᱟ᱾ ᱦᱳᱭ, ᱱᱚᱛᱮ ᱨᱮ ᱡᱳᱨ ᱞᱟᱜᱟᱣ ᱵᱤᱱ, ᱦᱟᱸᱰᱮ, ᱦᱟᱸᱰᱮ ᱡᱳᱨ ᱵᱚᱭᱦᱟ ᱞᱟᱜᱟᱣ ᱵᱤᱱ᱾ ᱟᱨ ᱱᱚᱜᱼᱚ ᱱᱚᱝᱠᱟ ᱛᱟᱵᱚᱱ ᱟᱹᱰᱤ ᱥᱚᱠᱛᱚ ᱱᱚᱰᱮ ᱱᱟᱦᱟᱜ ᱠᱚ ᱵᱷᱤᱲ ᱟᱠᱟᱱᱟ᱾ ᱱᱚᱰᱮ ᱵᱚᱱ ᱧᱮᱞ ᱫᱟᱲᱮᱭᱟᱠᱚ ᱠᱟᱱ ᱜᱮᱭᱟ, ᱟᱹᱰᱤ ᱥᱚᱠᱛᱚ ᱱᱚᱜᱼᱚᱭ ᱱᱚᱝᱠᱟ, ᱟᱹᱰᱤ ᱥᱚᱠᱛᱚ ᱱᱚᱛᱮ ᱨᱮ ᱱᱟᱦᱟᱜ ᱦᱚᱲ ᱢᱮᱱᱟᱜ ᱟᱠᱟᱫ ᱠᱚᱣᱟ᱾ ᱦᱮᱸ? ᱟᱨ ᱟᱹᱰᱤ ᱥᱚᱠᱛᱚ ᱵᱷᱤᱲ ᱱᱚᱛᱮ ᱨᱮ ᱱᱟᱦᱟᱜ ᱵᱚᱱ ᱧᱮᱞ ᱫᱟᱲᱮᱭᱟᱠᱚ ᱠᱟᱱ ᱜᱮᱭᱟ᱾ ᱚᱱᱛᱮ ᱨᱮ ᱱᱟᱦᱟᱜ ᱟᱹᱰᱤ ᱥᱚᱠᱛᱚ ᱦᱚᱲ ᱢᱮᱱᱟᱜ ᱟᱠᱟᱫ ᱠᱚᱣᱟ᱾ ᱟᱨ ᱪᱮᱫ ᱞᱮᱠᱟ? ᱪᱮᱫ ᱠᱚ ᱪᱮᱠᱟᱭᱮᱫᱼᱟ ᱠᱚ ᱚᱱᱛᱮ ᱨᱮ? ᱪᱮᱫ ᱠᱚ ᱪᱮᱠᱟ ᱵᱟᱲᱟ ᱧᱚᱜᱮᱜᱼᱟ ᱚᱱᱛᱮ ᱨᱮ? ᱯᱩᱭᱥᱟᱹ? ᱯᱩᱭᱥᱟᱹ ᱠᱚ ᱨᱤᱴᱟᱨᱱ ᱯᱷᱩᱞ ᱜᱮ ᱪᱮ ᱟᱫᱷᱟ? ᱪᱮᱫ ᱞᱮᱠᱟ? ᱯᱷᱩᱞ ᱜᱮ᱾ ᱟᱪᱪᱷᱟ, ᱱᱚᱝᱠᱟ ᱛᱟᱵᱚᱱ ᱯᱷᱩᱞ ᱱᱟᱦᱟᱜ ᱱᱤᱛᱚᱜ ᱫᱚ ᱢᱟᱱᱮ ᱯᱩᱭᱥᱟᱹ ᱱᱟᱦᱟᱜ ᱛᱟᱵᱚᱱ ᱛᱚ ᱨᱤᱴᱟᱨᱱ ᱪᱟᱹᱞᱩ ᱟᱠᱟᱱᱟ ᱚᱱᱛᱮ ᱨᱮ ᱱᱟᱦᱟᱜ᱾ ᱟᱨ ᱱᱚᱜᱼᱚᱭ ᱛᱚᱨᱟ ᱯᱩᱨᱟᱹ ᱱᱤᱛᱚᱜ ᱯᱩᱭᱥᱟᱹ ᱠᱚᱭ ᱱᱟᱦᱟᱜ ᱪᱟᱹᱞᱩ ᱟᱠᱟᱱᱟ ᱛᱟᱵᱚᱱ, ᱦᱚᱲ ᱢᱟ ᱦᱚᱲ᱾ ᱠᱷᱟᱹᱞᱤ ᱱᱚᱰᱮ ᱯᱩᱨᱟᱹ ᱠᱚ ᱯᱩᱭᱥᱟᱹ ᱮᱢᱚᱜᱤᱡ ᱫᱚ ᱱᱟᱦᱟᱜ ᱯᱩᱨᱟᱹ ᱱᱟᱦᱟᱜ ᱠᱚ ᱮᱥᱮᱫ ᱪᱟᱵᱟ ᱟᱠᱟᱫ ᱠᱤᱱᱟ᱾ ᱚᱸᱰᱮ ᱡᱟᱦᱟᱱᱟᱜ ᱠᱤᱱ ᱨᱤᱴᱟᱨᱱᱮᱜᱼᱟ ᱠᱤᱱ ᱯᱩᱭᱥᱟᱹ᱾ ᱟᱨ ᱱᱚᱰᱮ ᱡᱟᱦᱟᱸ ᱞᱮᱠᱟ ᱢᱮᱱᱟᱜ ᱟᱠᱟᱫ ᱠᱚᱣᱟ ᱛᱟᱵᱚᱱ ᱱᱚᱰᱮ ᱯᱩᱭᱥᱟᱹ ᱠᱚ ᱴᱷᱮᱱ, ᱟᱦᱟᱨ ᱨᱮᱦᱚᱸ ᱱᱟᱦᱟᱜ ᱢᱮᱱᱟᱜ ᱟᱠᱟᱫ ᱠᱚᱜᱮᱭᱟ᱾ ᱚᱸᱰᱮ ᱦᱟᱹᱠᱩ ᱜᱚᱡ ᱫᱷᱟᱨᱟ ᱪᱟᱹᱞᱩ ᱟᱠᱟᱱ ᱜᱮᱭᱟ᱾ ᱢᱟᱱᱮ ᱜᱚᱡ ᱫᱚ ᱱᱟᱦᱟᱜ ᱜᱚᱡ ᱜᱮ, ᱟᱨ ᱱᱚᱰᱮ ᱠᱚᱭ ᱫᱚ ᱱᱟᱦᱟᱜ ᱯᱩᱨᱟᱹ ᱠᱚᱭ ᱜᱮ, ᱱᱚᱜᱼᱚᱭ ᱱᱚᱝᱠᱟ᱾ ᱟᱨ ᱱᱚᱰᱮ ᱜᱮᱯᱮ ᱠᱤᱫᱩᱵ ᱯᱤᱴᱷᱟᱹᱜ ᱠᱟᱱᱟ, ᱢᱟ ᱚᱠᱚᱭᱮᱢ ᱮᱢᱟᱭᱟ? ᱟᱪᱪᱷᱟ, ᱟᱪᱪᱷᱟ, ᱚᱱᱟᱜᱤᱧ ᱢᱮᱱᱟ, ᱵᱟᱠᱚ ᱵᱩᱡᱷᱟᱹᱣᱟ ᱦᱚᱲ᱾ ᱟᱪᱪᱷᱟ, ᱜᱚᱢᱠᱮ, ᱥᱟᱱᱛᱤ ᱛᱮ, ᱥᱟᱱᱛᱤ ᱛᱮ᱾ 100 ᱴᱟᱠᱟ ᱦᱤᱥᱟᱹᱵ᱾ ᱪᱮᱫ ᱞᱮᱠᱟ, ᱴᱟᱠᱟ ᱧᱟᱢ ᱨᱩᱣᱟᱹᱲ ᱮᱱᱟ? ᱧᱟᱢ ᱨᱩᱣᱟᱹᱲ ᱮᱱᱟ ᱜᱚᱢᱠᱮ᱾ ᱦᱮᱸ? ᱦᱳᱭ, ᱧᱟᱢ ᱮᱱᱟ᱾ ᱴᱟᱠᱟ ᱱᱟᱦᱟᱜ ᱠᱚ ᱦᱟᱹᱠᱩ ᱵᱟᱞᱮ ᱧᱟᱢ ᱞᱮᱫ ᱠᱚᱫᱚ ᱱᱤᱱᱟᱹᱜ ᱜᱟᱱ᱾ ᱯᱩᱭᱥᱟᱹ ᱫᱚ ᱱᱟᱦᱟᱜ ᱠᱚ ᱮᱢ ᱨᱩᱣᱟᱹᱲ ᱠᱟᱱᱟ᱾ ᱯᱩᱨᱟᱹ ᱯᱷᱩᱞ ᱜᱮ ᱵᱟᱪᱟ? ᱦᱳᱭ, ᱮᱢᱚᱜ ᱠᱟᱱᱟ ᱠᱚ ᱜᱚᱢᱠᱮ, ᱱᱟᱯᱟᱭ, ᱟᱹᱰᱤ ᱵᱮᱥ ᱠᱟᱛᱷᱟ᱾ ᱦᱳᱭ, ᱦᱳᱭ᱾ ᱱᱟᱹᱠᱤᱱ ᱟᱹᱰᱤ ᱜᱟᱱ ᱦᱟᱹᱠᱩ ᱦᱟᱹᱱᱠᱤᱱ ᱠᱤᱱ ᱛᱩᱞ ᱤᱫᱤᱭᱮᱫ ᱠᱚᱣᱟ᱾ 5 ᱠᱤᱞᱳ ᱜᱟᱱ ᱠᱚ ᱦᱩᱭᱩᱜᱼᱟ᱾ ᱦᱮᱸ? ᱚᱠᱟ ᱠᱷᱚᱱ ᱵᱚ ᱦᱮᱡ ᱟᱠᱟᱱᱟ ᱜᱚᱢᱠᱮ? ᱯᱤᱴᱷᱟᱹ ᱠᱚᱴᱬᱮ᱾ ᱯᱤᱴᱷᱟᱹ ᱠᱚᱴᱬᱮ᱾ ᱥᱩᱱᱩᱢ ᱫᱩᱞ ᱠᱟᱛᱮ᱾ ᱥᱩᱱᱩᱢ ᱫᱩᱞ ᱠᱟᱛᱮ᱾ ᱟᱨ ᱛᱤᱱᱟᱹᱜ ᱵᱚ ᱜᱚᱡ ᱠᱮᱫ ᱠᱚᱣᱟ ᱦᱟᱹᱠᱩ? ᱚᱱᱠᱟ ᱦᱤᱥᱟᱹᱵ ᱫᱚ ᱯᱟᱞᱮ ᱢᱤᱫᱴᱮᱡ ᱫᱚ ᱥᱟᱴᱟᱣ ᱜᱮ ᱰᱷᱮᱨ᱾ ᱚ ᱦᱚ, ᱱᱩᱠᱩ ᱛᱟᱨᱟ᱾ ᱟᱹᱰᱤ ᱞᱮᱸᱜᱟ ᱛᱤ ᱨᱮᱵᱤᱱ ᱥᱟᱵ ᱟᱠᱟᱫ ᱠᱚᱣᱟ᱾ ᱟᱨ ᱤᱱᱟᱹᱜ ᱜᱮ ᱥᱟᱵ ᱫᱟᱲᱮᱭᱟᱜ ᱠᱚᱣᱟ, ᱫᱟᱲᱮ ᱛᱮᱞᱤᱧ ᱟᱨ ᱪᱮᱫ ᱵᱤᱱ ᱟᱹᱜᱩ ᱞᱟᱜᱼᱟ? ᱡᱟᱞᱟᱢ ᱫᱚ ᱡᱟᱞᱟᱢ ᱵᱚ ᱟᱹᱜᱩ ᱞᱟᱜᱼᱟ᱾ ᱛᱤᱱᱟᱹᱜ? ᱵᱟᱨᱭᱟ ᱡᱟᱞᱟᱢ, ᱵᱷᱩᱜᱟᱹᱜ ᱡᱟᱞᱟᱢ᱾ ᱟᱪᱪᱷᱟ, ᱵᱟᱨᱭᱟ ᱡᱟᱞᱟᱢ, ᱵᱟᱨᱭᱟ ᱡᱟᱞᱟᱢ ᱨᱮ ᱱᱩᱠᱩ ᱵᱟᱪᱮ? ᱱᱩᱠᱩ᱾ ᱢᱟ, ᱟᱹᱰᱤ ᱫᱟᱭᱟ ᱜᱮ᱾ ᱞᱚᱥᱚᱫ ᱪᱟᱵᱟ ᱟᱠᱟᱱᱟ ᱛᱟᱞᱮ᱾ ᱟᱪᱪᱷᱟ᱾ ᱱᱚᱣᱟ ᱢᱤᱫᱴᱮᱱ ᱠᱟᱛᱷᱟ ᱫᱚ ᱵᱟᱝ᱾ ᱚ, ᱥᱟᱸᱜᱮ ᱜᱮ ᱱᱟᱦᱟᱜ ᱵᱚ ᱦᱮᱡ ᱟᱠᱟᱱᱟ ᱵᱟᱪᱮ? ᱟᱹᱰᱤ ᱥᱟᱸᱜᱮ ᱞᱮ ᱦᱮᱡ ᱟᱠᱟᱱᱟ, 10 ᱡᱚᱱ᱾ 10 ᱡᱚᱱ ᱵᱟᱪᱮ? ᱥᱟᱛᱴᱤ ᱵᱟᱭᱤᱠ ᱛᱮ᱾ ᱥᱟᱛᱴᱤ ᱵᱟᱭᱤᱠ ᱛᱮ᱾ ᱟᱨ ᱪᱮᱫ ᱵᱤᱱ ᱢᱮᱱ ᱧᱚᱜᱟ ᱢᱟᱥᱮ? ᱟᱹᱰᱤ ᱦᱟᱹᱠᱩ ᱦᱚᱸ ᱵᱟᱹᱱᱩᱜ ᱟᱠᱟᱫ ᱠᱚᱫᱚ᱾ ᱢᱮᱱ ᱫᱚ ᱵᱟᱝᱟ, ᱵᱚᱰᱮ ᱫᱟᱜ ᱧᱩ ᱠᱟᱛᱮ ᱜᱮ ᱨᱩᱣᱟᱹᱲ ᱦᱩᱭᱩᱜᱼᱟ᱾ ᱟᱨ ᱪᱮᱫ ᱞᱤᱧ ᱢᱮᱱᱟ, ᱦᱟᱹᱠᱩ ᱢᱟ ᱵᱟᱞᱮ ᱧᱟᱢ ᱫᱟᱲᱮᱭᱟᱜ ᱠᱚᱜᱮᱭᱟ᱾ ᱦᱳᱭ᱾ ᱯᱩᱭᱥᱟᱹ ᱜᱮᱠᱚ ᱨᱤᱴᱟᱨ ᱟᱞᱮ ᱠᱷᱟᱱ ᱦᱩᱱᱟᱹᱝ ᱱᱟᱯᱟᱭᱚᱜᱼᱟ ᱠᱟᱛᱷᱟ ᱨᱮ᱾ ᱦᱳᱭ, ᱯᱩᱭᱥᱟᱹ ᱦᱟᱹᱠᱩ ᱱᱟᱦᱟᱜ ᱵᱟᱠᱚ ᱯᱟᱲᱟᱣ ᱞᱮᱱ ᱫᱚ, ᱟᱪᱪᱷᱟ᱾ ᱦᱳᱭ, ᱚᱱᱟ ᱦᱤᱥᱟᱹᱵ ᱛᱮ᱾ ᱱᱚᱰᱮ ᱛᱟᱡᱟ ᱠᱚ ᱯᱟᱲᱟᱣ ᱠᱟᱱᱟ, ᱱᱩᱠᱩ ᱜᱚᱢᱠᱮ ᱛᱟᱠᱚ ᱛᱟᱡᱟ ᱠᱚ ᱯᱟᱲᱟᱣ ᱟᱠᱟᱫ ᱠᱚᱣᱟ᱾ ᱞᱟᱹᱴᱩ ᱠᱚᱫᱚ ᱵᱟᱹᱱᱩᱜ ᱠᱚᱣᱟ᱾ ᱦᱮᱸ, ᱟᱹᱰᱤ ᱮᱠᱷᱮᱱ ᱦᱩᱰᱤᱧ ᱦᱩᱰᱤᱧ ᱠᱚ ᱪᱮ ᱡᱩᱱᱟ ᱠᱚᱜᱮ, ᱟᱨ ᱩᱱᱤ ᱢᱤᱫᱴᱟᱝ ᱯᱚᱴᱮᱭᱟ᱾ ᱦᱮᱸ? ᱵᱤᱪᱟᱹᱲᱤ᱾ ᱵᱤᱪᱟᱹᱲᱤ᱾ ᱚᱠᱟ ᱠᱷᱚᱱ ᱵᱚ ᱦᱮᱡ ᱟᱠᱟᱱᱟ? ᱚᱠᱟ ᱠᱷᱚᱱ ᱵᱚ ᱥᱮᱴᱮᱨ ᱟᱠᱟᱱᱟ? ᱦᱮᱸ? ᱚ, ᱪᱮᱫ ᱵᱚ ᱟᱹᱜᱩ ᱞᱮᱜᱼᱟ ᱢᱟᱥᱮ? ᱚ, ᱱᱚᱰᱮ ᱵᱚ ᱫᱩᱲᱩᱵ ᱟᱠᱟᱱᱟ ᱵᱟᱪᱮ? ᱟᱪᱪᱷᱟ, ᱱᱚᱣᱟ ᱫᱚ ᱛᱤᱱᱟᱹᱜ ᱠᱚ ᱤᱫᱤ ᱞᱟᱜᱼᱟ ᱴᱤᱠᱤᱴ ᱫᱚ? 700 ᱴᱟᱠᱟ᱾ ᱱᱩᱠᱩ 700 ᱴᱟᱠᱟ ᱨᱮᱱ ᱦᱟᱹᱠᱩ᱾ ᱢᱟ᱾ ᱛᱤᱱᱟᱹᱜ ᱠᱟᱱ 700 ᱨᱮᱱ ᱠᱷᱟᱱ ᱚᱱᱟ ᱛᱮᱦᱮᱧ ᱦᱟᱴ ᱨᱮᱵᱚᱱ ᱠᱤᱨᱤᱧ ᱟᱹᱜᱩ ᱠᱷᱟᱱ ᱟᱹᱰᱤ ᱜᱟᱱ ᱵᱟᱪᱮ ᱢᱚᱝᱜᱚᱞᱵᱟᱨ ᱦᱟᱴ ᱨᱮ᱾ ᱦᱳᱭ, ᱵᱟᱥᱟᱣ ᱠᱟᱛᱮ ᱚᱱᱟ ᱦᱩᱱᱟᱹᱝ᱾ ᱪᱮ ᱵᱟᱝᱟ? ᱦᱳᱭ᱾ ᱟᱨ 700 ᱴᱟᱠᱟ ᱨᱮᱱ ᱛᱟᱵᱚᱱ ᱱᱩᱠᱩ ᱦᱟᱹᱠᱩ ᱯᱮ ᱧᱮᱞ ᱫᱟᱲᱮᱭᱟᱠᱚ ᱠᱟᱱ ᱜᱮᱭᱟ᱾ ᱠᱟᱹᱴᱤᱡ ᱟᱞᱮ ᱦᱚᱸ ᱠᱟᱹᱴᱤᱡ ᱫᱮᱠᱷᱟᱣ ᱵᱟᱲᱟ ᱧᱚᱜ ᱞᱮᱵᱤᱱ ᱠᱟᱹᱴᱤᱡ, ᱠᱚᱢ ᱥᱮ ᱠᱚᱢ᱾ ᱦᱳᱭ, ᱦᱳᱭ, ᱟᱹᱞᱤᱧ ᱦᱚᱸ ᱫᱩᱲᱩᱵ ᱧᱚᱜ ᱜᱮ᱾ ᱛᱤᱱᱟᱹᱜ ᱦᱚᱲ ᱯᱮ ᱦᱮᱡ ᱟᱠᱟᱱᱟ? ᱯᱩᱱ, ᱪᱟᱨ, ᱯᱟᱸᱪ ᱡᱚᱱ ᱵᱟᱪᱮ? 10 ᱡᱚᱱ ᱵᱚᱱ ᱦᱮᱡ ᱟᱠᱟᱱᱟ᱾ ᱡᱚᱱ ᱢᱮᱱᱟᱜ ᱞᱮᱭᱟ᱾ ᱟᱪᱪᱷᱟ᱾ 700 ᱴᱟᱠᱟ ᱦᱟᱹᱠᱩ᱾ ᱚ, 700 ᱴᱟᱠᱟ ᱨᱮᱱ᱾ ᱟᱫᱚ ᱪᱮᱫ ᱞᱮᱠᱟ ᱚᱱᱛᱮ ᱨᱮ ᱴᱤᱠᱟᱹᱴ ᱠᱚ ᱱᱟᱜ ᱠᱚ ᱯᱷᱮᱨᱚᱥᱛᱚᱭᱟ ᱪᱮ ᱚᱠᱟ ᱞᱮᱠᱟ ᱯᱩᱭᱥᱟᱹ ᱠᱚ? ᱯᱩᱭᱥᱟᱹ ᱠᱚ ᱦᱳᱭ᱾ ᱯᱷᱮᱨᱚᱥᱛᱚ ᱠᱚ ᱯᱷᱮᱨᱚᱥᱛᱚᱭᱟ᱾ ᱚ, ᱥᱮᱱ ᱟᱠᱟᱱᱟ ᱠᱚ᱾ ᱟᱪᱪᱷᱟ, ᱟᱨ ᱪᱮᱫ ᱵᱚ ᱢᱮᱱ ᱧᱚᱜᱟ ᱢᱟᱥᱮ? ᱱᱚᱜᱼᱚ ᱱᱚᱝᱠᱟ ᱦᱟᱹᱠᱩ ᱠᱚᱢᱟ ᱵᱟᱠᱚ ᱯᱟᱲᱟᱜ ᱠᱟᱱᱟ, ᱟᱨ ᱪᱮᱫ ᱵᱤᱱ ᱢᱮᱛᱟ ᱠᱚᱣᱟ ᱫᱤᱥᱚᱢ ᱦᱚᱲ ᱠᱚ ᱱᱚᱜᱼᱚ ᱱᱚᱝᱠᱟ ᱡᱟᱦᱟᱸ ᱠᱚᱨᱮ ᱠᱚ ᱫᱚᱦᱚᱭᱮᱫᱼᱟ ᱠᱚ? ᱦᱟᱹᱠᱩ ᱢᱟ ᱵᱟᱠᱚ ᱯᱟᱲᱟᱣ ᱞᱮᱱᱟ, ᱟᱫᱚ ᱯᱩᱭᱥᱟᱹ ᱠᱚᱠᱚ ᱯᱷᱮᱨᱚᱥᱛᱚ ᱵᱟᱲᱟᱣᱟᱫ ᱠᱚᱣᱟ᱾ ᱵᱟᱝᱟ, ᱡᱟᱦᱟᱸ ᱠᱚᱨᱮ ᱠᱚ ᱫᱚᱦᱚᱭᱮᱫᱼᱟ ᱠᱚ ᱱᱟᱦᱟᱜ ᱱᱚᱝᱠᱟ ᱜᱮ ᱦᱟᱹᱠᱩ ᱜᱚᱡ ᱠᱚ, ᱩᱱᱠᱩ ᱢᱟᱱᱮ ᱡᱩᱫᱤ ᱦᱟᱹᱠᱩ ᱜᱚᱡ ᱵᱟᱠᱚ ᱧᱟᱢ ᱠᱷᱟᱱ ᱡᱟᱦᱟᱸ ᱦᱟᱹᱠᱩ ᱫᱚ ᱧᱟᱢ ᱫᱚᱨᱠᱟᱨ ᱜᱮ᱾ ᱦᱟᱹᱠᱩ ᱫᱚ ᱧᱟᱢ ᱫᱚᱨᱠᱟᱨ ᱜᱮ, ᱵᱟᱝ ᱥᱮ? ᱦᱳᱭ᱾ ᱦᱳᱭ᱾ ᱢᱟᱱᱮ ᱢᱤᱫ ᱦᱚᱲ ᱠᱚ ᱯᱟᱹᱥᱤ ᱠᱟᱠᱚ ᱠᱟᱱ ᱫᱚ᱾ ᱢᱟᱱᱮ ᱟᱥᱟ ᱠᱟᱛᱮᱫ ᱠᱚ ᱦᱮᱡ ᱠᱚᱜ ᱠᱟᱱᱟ ᱵᱟᱪᱮ? ᱦᱟᱹᱠᱩ ᱜᱚᱡ ᱡᱚᱛᱚ ᱵᱟᱠᱷᱨᱟ᱾ ᱜᱮ᱾ ᱦᱳᱭ᱾ ᱦᱟᱱᱮ ᱦᱟᱲᱟᱢ ᱯᱟᱨᱚᱢ ᱠᱚᱨᱮ ᱠᱚ ᱦᱮᱡ ᱟᱠᱟᱱᱟ᱾ ᱦᱮᱸ? ᱦᱳᱭ, ᱦᱳᱭ᱾ ᱠᱟᱹᱢᱤ ᱵᱟᱹᱜᱤ ᱠᱟᱛᱮ᱾ ᱤᱱᱟᱹ ᱠᱷᱟᱱ ᱢᱟ ᱵᱮᱠᱟᱨᱚᱜ ᱜᱮᱭᱟ᱾ ᱟᱨ ᱱᱩᱠᱩ ᱛᱟᱵᱚᱱ ᱱᱚᱛᱮ ᱱᱟᱦᱟᱜ ᱱᱩᱠᱩ ᱜᱚᱢᱠᱮ ᱛᱟᱠᱚ ᱢᱮᱱᱟᱜ ᱟᱠᱟᱫ ᱠᱚᱣᱟ, ᱟᱹᱰᱤ ᱢᱟᱨᱟᱝ ᱢᱟᱨᱟᱝ ᱦᱟᱹᱠᱩ ᱱᱟᱦᱟᱜ ᱠᱚ ᱥᱟᱵ ᱟᱠᱟᱫ ᱠᱚᱣᱟ᱾ ᱱᱚᱰᱮ ᱵᱚ ᱧᱮᱞ ᱫᱟᱲᱮ ᱟᱠᱚ ᱠᱟᱱ ᱜᱮᱭᱟ ᱱᱚᱜᱼᱚᱭ᱾ ᱦᱮᱸ ᱥᱮ, ᱱᱚᱰᱮ ᱯᱟᱞᱮᱱᱚᱜ ᱛᱤᱱᱟᱹᱜ 2 ᱠᱤᱞᱳ ᱠᱷᱚᱱ ᱯᱟᱞᱮᱱᱚᱜ ᱵᱟᱹᱲᱛᱤ ᱢᱮᱱᱟᱜ ᱟᱠᱟᱫ ᱠᱚᱣᱟ ᱢᱤᱫᱴᱟᱝ, ᱚᱱᱠᱟ ᱠᱚ ᱧᱮᱞᱚᱜ ᱠᱟᱱᱟ᱾ ᱟᱫᱚ ᱴᱷᱤᱠ ᱜᱮᱭᱟ, ᱜᱟᱯᱟᱞᱢᱟᱨᱟᱣ ᱧᱚᱜᱚᱜ ᱟᱵᱚ ᱜᱚᱢᱠᱮ ᱛᱟᱠᱚ᱾ ᱟᱪᱪᱷᱟ ᱜᱚᱢᱠᱮ, ᱚᱠᱟ ᱠᱷᱚᱱ ᱵᱚ ᱦᱮᱡ ᱟᱠᱟᱱᱟ? ᱟᱞᱮ ᱞᱮ ᱦᱮᱡ ᱟᱠᱟᱱᱟ ᱵᱟᱢᱵᱚᱫ ᱠᱷᱚᱱᱟᱜ᱾ ᱱᱩᱠᱩ ᱵᱟᱢᱵᱚᱫ ᱠᱷᱚᱱ ᱠᱚ ᱦᱮᱡ ᱥᱮᱴᱮᱨ ᱟᱠᱟᱱᱟ ᱛᱟᱵᱚ ᱡᱟᱢᱫᱟ ᱵᱞᱚᱠ ᱵᱟᱪᱮ? ᱡᱟᱢᱫᱟ ᱵᱞᱚᱠ ᱯᱟᱲᱟᱜ᱾ ᱟᱨ ᱪᱮᱫ ᱞᱮᱠᱟ ᱟᱹᱰᱤ ᱢᱟᱨᱟᱝ ᱢᱟᱨᱟᱝ ᱠᱚᱜᱮ ᱱᱟᱜ ᱵᱚ ᱜᱚᱡ ᱟᱠᱟᱫ ᱠᱚᱫᱚ? ᱪᱮᱫ ᱵᱚ ᱟᱹᱜᱩ ᱞᱟᱜᱼᱟ? ᱟᱹᱜᱩ ᱞᱟᱜ ᱞᱮ ᱠᱟᱵᱷᱟᱲ᱾ ᱠᱟᱵᱷᱟᱲ? ᱛᱤᱱᱟᱹᱜ ᱴᱤ? ᱟᱹᱜᱩ ᱞᱟᱜᱼᱟ ᱚᱱᱠᱟᱛᱮ ᱥᱟᱛ ᱡᱚᱱ ᱜᱟᱱ᱾ ᱟᱪᱪᱷᱟ, ᱛᱤᱱᱟᱹᱜ ᱴᱤ ᱵᱚ ᱟᱹᱜᱩ ᱞᱟᱜᱼᱟ ᱠᱟᱵᱷᱟᱲ? ᱢᱤᱫᱴᱟᱝ᱾ ᱢᱤᱫᱴᱟᱝ ᱜᱮ? ᱟᱪᱪᱷᱟ, ᱛᱚ ᱴᱤᱠᱤᱴ ᱫᱚ ᱛᱤᱱᱟᱹᱜ ᱠᱚ ᱤᱫᱤ ᱞᱮᱜᱼᱟ? 700 ᱴᱟᱠᱟ᱾ ᱟᱨ ᱪᱮᱫ ᱞᱮᱠᱟ 700 ᱴᱟᱠᱟ ᱨᱮᱱ ᱦᱟᱹᱠᱩ ᱦᱩᱭᱩᱜᱼᱟ ᱪᱮ ᱠᱚ? ᱟᱹᱰᱤ ᱞᱟᱹᱴᱩ ᱠᱚᱫᱚ ᱯᱮᱭᱟ ᱞᱤᱧ ᱧᱮᱞᱮᱫ ᱠᱚᱣᱟ᱾ 700 ᱴᱟᱠᱟ ᱦᱚᱸ ᱦᱩᱭᱩᱜᱼᱟ ᱠᱚ᱾ ᱦᱩᱭᱩᱜᱼᱟ ᱠᱚ, ᱦᱮᱸ᱾ ᱟᱪᱪᱷᱟ, ᱢᱟᱱᱮ ᱛᱮᱦᱮᱧ ᱨᱤᱱ ᱫᱚ ᱯᱟᱞᱮᱱᱚᱜ ᱟᱯᱮ ᱜᱮ ᱱᱟᱜ ᱦᱟᱭᱮᱥᱴ ᱫᱚ, ᱦᱳᱭ, ᱦᱳᱭ᱾ ᱢᱟᱱᱮ ᱢᱟᱨᱟᱝ ᱠᱚᱫᱚ ᱚᱱᱠᱟᱱᱟᱜ ᱵᱩᱡᱷᱟᱹᱜ ᱠᱟᱱᱟ᱾ ᱟᱨ ᱧᱮᱞ ᱵᱟᱲᱟ ᱠᱚᱛᱮ ᱦᱚᱸ ᱛᱚ, ᱱᱩᱠᱩ ᱥᱩᱢᱩᱝ ᱜᱮ ᱢᱟᱨᱟᱝ ᱠᱚᱫᱚ ᱪᱮ ᱟᱨᱦᱚᱸ ᱢᱮᱱᱟᱜ ᱟᱠᱟᱫ ᱠᱚᱜᱮᱭᱟ? ᱟᱪᱪᱷᱟ, ᱟᱨᱦᱚᱸ ᱛᱟᱵᱚᱱ ᱱᱟᱜ ᱚᱸᱰᱮ ᱢᱮᱱᱟᱜ ᱟᱠᱟᱫ ᱠᱚᱜᱮᱭᱟ ᱢᱟᱨᱟᱝ ᱠᱚ ᱚᱸᱰᱮ ᱱᱟᱜ᱾ ᱟᱫᱚ ᱡᱚᱛᱚ ᱠᱷᱚᱱ ᱢᱟᱨᱟᱝ ᱠᱚᱫᱚ ᱛᱟᱵᱚ ᱱᱩᱠᱩ ᱡᱟᱦᱟᱸ ᱪᱮ ᱚᱸᱰᱮ ᱱᱟᱜ ᱵᱚ ᱧᱮᱞᱮᱫ ᱠᱚᱜᱮᱭᱟ ᱥᱟᱢᱱᱟ ᱨᱮ, ᱦᱮᱸ? ᱟᱪᱪᱷᱟ, ᱛᱟᱞᱟ ᱠᱷᱟᱹᱧᱪᱤ᱾ ᱱᱩᱠᱩ ᱛᱟᱵᱚ ᱱᱚᱰᱮ ᱡᱟᱦᱟᱸ ᱱᱚᱰᱮ ᱱᱟᱜ ᱢᱮᱱᱟᱜ ᱟᱠᱟᱫ ᱠᱚᱣᱟ, ᱱᱩᱠᱩ ᱱᱟᱜ ᱛᱟᱞᱟ ᱠᱷᱟᱹᱧᱪᱤ, ᱱᱩᱠᱩ ᱫᱚ ᱱᱟᱜ ᱟᱠᱚᱨᱮᱱ ᱠᱟᱱ ᱜᱮᱭᱟ ᱠᱚ ᱱᱩᱠᱩ ᱫᱚ᱾ ᱟᱨ ᱱᱩᱜᱼᱩ ᱱᱩᱠᱩ ᱫᱚ ᱱᱟᱜ ᱛᱟᱵᱚᱱ ᱡᱟᱦᱟᱸ ᱥᱮ ᱱᱚᱰᱮ ᱱᱟᱜ ᱠᱚ ᱥᱟᱵ ᱞᱟᱫ ᱠᱚᱣᱟ ᱛᱟᱵᱚᱱ, ᱱᱩᱠᱩ ᱫᱚ ᱱᱟᱜ ᱡᱟᱦᱟᱸ ᱪᱮ ᱢᱟᱨᱟᱝ ᱠᱚ᱾ ᱟᱫᱚ ᱡᱟᱦᱟᱸ ᱯᱮ ᱴᱤᱠᱟᱹᱴ ᱞᱟᱜᱼᱟ, ᱚᱱᱟ ᱠᱚᱫᱚ ᱱᱟᱜ ᱡᱚᱛᱚ ᱦᱩᱭ ᱪᱟᱵᱟᱭᱮᱱᱟ᱾ ᱟᱫᱚ ᱨᱟᱹᱥᱠᱟᱹ ᱫᱚ ᱱᱟᱜ ᱯᱩᱨᱟᱹ ᱜᱮ ᱵᱩᱡᱷᱟᱹᱜ ᱠᱟᱱ ᱜᱮᱭᱟ, ᱦᱮᱸ ᱪᱮ? ᱟᱪᱪᱷᱟ, ᱟᱹᱰᱤ ᱨᱟᱹᱥᱠᱟᱹ ᱜᱮ᱾ ᱦᱳᱭ, ᱢᱟᱱᱮ ᱡᱟᱦᱟᱸ ᱟᱥᱟ ᱠᱟᱛᱮ ᱵᱚ ᱦᱮᱡ ᱞᱮᱱᱟ, ᱯᱩᱨᱚᱱ ᱮᱱ ᱜᱮᱭᱟ, ᱵᱟᱪᱮ? ᱟᱪᱪᱷᱟ, ᱟᱹᱰᱤ ᱱᱟᱯᱟᱭ ᱜᱮ᱾ ᱟᱫᱚ ᱱᱚᱣᱟ ᱢᱟᱲᱟᱝ ᱚᱱᱠᱟ ᱮᱴᱟᱜ ᱠᱚᱨᱮ ᱵᱚ ᱥᱮᱱ ᱵᱟᱲᱟ ᱞᱮᱱᱟ? ᱦᱚᱸ, ᱥᱮᱱ ᱵᱟᱲᱟ ᱟᱠᱟᱱ ᱜᱮᱭᱟ᱾ ᱥᱮᱱ ᱵᱟᱲᱟ ᱟᱠᱟᱱ ᱜᱮᱭᱟ᱾ ᱚᱱᱟ ᱠᱚᱨᱮ ᱫᱚ ᱯᱟᱲᱟᱣ ᱵᱟᱲᱟ ᱟᱠᱟᱱ ᱜᱮᱭᱟ ᱠᱚ? ᱟᱠᱟᱱ ᱜᱮᱭᱟ ᱠᱚ᱾ ᱟᱪᱪᱷᱟ, ᱟᱹᱰᱤ ᱱᱟᱯᱟᱭ ᱜᱮ᱾ ᱟᱫᱚ ᱴᱷᱤᱠ ᱜᱮᱭᱟ, ᱱᱚᱜᱼᱚ ᱱᱚᱝᱠᱟ ᱡᱟᱦᱳ, ᱢᱟᱱᱮ ᱟᱥᱟ ᱯᱩᱨᱩᱱᱮᱱ ᱜᱮᱭᱟ ᱦᱮᱡ ᱠᱟᱛᱮ, ᱦᱮᱸ ᱪᱮ? ᱦᱳᱭ᱾ ᱫᱤᱱ ᱠᱟᱞᱚᱢ ᱞᱮ ᱦᱮᱡ ᱛᱟᱦᱮᱱ ᱦᱟᱱᱟ ᱠᱩᱯᱤᱦᱟᱨ ᱜᱮ᱾ ᱟᱪᱪᱷᱟ᱾ ᱚᱸᱰᱮ ᱞᱮ ᱜᱚᱡ ᱞᱮᱫ ᱠᱚᱣᱟ ᱢᱤᱫ ᱠᱷᱟᱹᱧᱪᱤ ᱯᱮᱨᱮᱡ ᱩᱛᱟᱹᱨ᱾ ᱢᱤᱫ ᱠᱷᱟᱹᱧᱪᱤ ᱯᱮᱨᱮᱡ? ᱯᱮᱨᱮᱡ᱾ ᱢᱟᱨᱟᱝ ᱠᱚ ᱪᱮ ᱦᱩᱰᱤᱧ ᱠᱚ? ᱢᱟᱨᱟᱝ ᱠᱚᱦᱚᱸ ᱟᱨ ᱦᱩᱰᱤᱧ ᱠᱚ ᱛᱮ᱾ ᱡᱚᱛᱚ ᱜᱮ? ᱦᱳᱭ᱾ ᱟᱹᱰᱤ ᱢᱟᱱᱮ ᱡᱚᱥ ᱜᱮᱭᱟ ᱛᱟᱯᱮ ᱟᱯᱮᱭᱟᱜ ᱫᱚ ᱯᱟᱞᱮᱱᱚᱜ, ᱡᱚᱥ ᱜᱮᱭᱟ, ᱦᱮᱸ ᱪᱮ? ᱜᱚᱴᱟ ᱜᱮᱞᱮ ᱫᱟᱬᱟᱱ ᱠᱟᱱᱟ, ᱟᱞᱮ ᱫᱚ ᱱᱟᱦᱟᱜ ᱚᱱᱠᱟ ᱫᱚ ᱵᱟᱞᱮ ᱯᱷᱚᱝᱠᱮ ᱩᱛᱟᱹᱨᱚᱜ ᱯᱷᱚᱝᱠᱮ ᱫᱚ ᱱᱟᱦᱟᱜ ᱵᱟᱝᱜᱮ ᱵᱟᱪᱮ? ᱦᱳᱭ᱾ ᱥᱮᱴᱮᱨᱚᱜ ᱠᱟᱱ ᱜᱮᱭᱟ ᱯᱮ ᱵᱟᱪᱮ? ᱟᱨ ᱯᱩᱨᱟᱹ ᱢᱟᱱᱮ ᱯᱮᱨᱮᱡ ᱯᱮᱨᱮᱡ ᱰᱷᱮᱨ ᱰᱷᱮᱨ ᱜᱮ ᱱᱟᱦᱟᱜ ᱯᱮ ᱜᱚᱡᱮᱫ ᱠᱚᱣᱟ᱾ ᱦᱳᱭ᱾ ᱟᱪᱪᱷᱟ, ᱱᱚᱝᱠᱟ ᱛᱟᱵᱚᱱ ᱱᱟᱦᱟᱜ ᱞᱟᱹᱭ ᱠᱮᱜᱼᱟ ᱱᱟᱦᱟᱜ ᱠᱚ, ᱡᱟᱦᱟᱸ ᱨᱮᱠᱚ ᱥᱮᱴᱮᱨᱚᱜ ᱠᱟᱱᱟ, ᱢᱟᱱᱮ ᱦᱟᱹᱠᱩ ᱫᱚ ᱱᱟᱦᱟᱜ ᱢᱤᱥ ᱫᱚ ᱱᱟᱦᱟᱜ ᱵᱟᱝᱜᱮ, ᱢᱟᱱᱮ ᱯᱩᱨᱟᱹ ᱢᱟᱱᱮ ᱰᱷᱮᱨ ᱜᱮ ᱱᱟᱦᱟᱜ ᱠᱚ ᱜᱚᱡᱮᱫ ᱠᱚᱣᱟ᱾ ᱟᱞᱮ ᱫᱚ ᱚᱱᱠᱟ ᱞᱮ ᱥᱮᱱᱚᱜ ᱠᱟᱱᱟ, ᱢᱤᱫᱴᱷᱮᱱ ᱚᱱᱠᱟ ᱢᱮᱱᱟᱜᱼᱟ, ᱚᱸᱰᱮ ᱥᱮᱱ ᱧᱚᱜ ᱠᱟᱛᱮ ᱠᱟᱹᱡ ᱞᱮ ᱜᱚᱦᱟᱨ ᱧᱚᱜ ᱛᱚᱨᱟᱜ ᱠᱟᱱᱟ, ᱢᱟ ᱞᱮ ᱥᱮᱱᱚᱜ ᱠᱟᱱᱟ, ᱟᱞᱚ ᱞᱮ ᱞᱟᱡᱟᱣ ᱯᱟᱲᱟᱜ ᱢᱟ ᱢᱮᱱᱛᱮ ᱚᱱᱟ ᱦᱤᱥᱟᱹᱵ ᱜᱮ ᱟᱞᱮ ᱫᱚᱞᱮ ᱥᱮᱱᱚᱜ ᱠᱟᱱᱟ ᱥᱮᱸᱫᱽᱨᱟ ᱫᱚ ᱱᱟᱦᱟᱜ᱾ ᱦᱳᱭ, ᱥᱮᱸᱫᱽᱨᱟ ᱫᱚ, ᱦᱳᱭ ᱪᱮ᱾ ᱚᱱᱟ ᱦᱤᱥᱟᱹᱵ ᱠᱚᱛᱮ ᱜᱮ ᱯᱟᱞᱮ ᱱᱟᱦᱟᱜ ᱱᱚᱝᱠᱟ ᱫᱚᱞᱮ ᱯᱟᱲᱟᱜ ᱠᱟᱱᱟ᱾ ᱦᱳᱭ, ᱦᱳᱭ, ᱟᱹᱰᱤ ᱱᱟᱯᱟᱭ ᱜᱮᱵᱤᱱ ᱞᱟᱹᱭ ᱠᱮᱜᱼᱟ᱾ ᱜᱚᱢᱠᱮ, ᱟᱞᱮ ᱚᱱᱟ ᱴᱤᱝᱜᱤᱨᱤᱭᱟᱹ ᱱᱚᱣᱟ ᱨᱮ ᱥᱟᱛ ᱵᱷᱟᱹᱭ ᱠᱚ ᱫᱩᱲᱩᱵ ᱟᱠᱟᱱ ᱫᱚ᱾ ᱦᱳᱭ, ᱦᱳᱭ᱾ ᱚᱸᱰᱮ ᱞᱮ ᱫᱮᱠᱷᱟᱣ ᱛᱚᱨᱟ ᱧᱚᱜ ᱠᱮᱜᱼᱟ ᱥᱟᱢᱟᱱ ᱛᱟᱞᱮ᱾ ᱟᱪᱪᱷᱟ᱾ ᱵᱟᱞᱮ ᱪᱟᱞᱟᱜ ᱠᱟᱱᱟ ᱟᱯᱮ ᱟᱥᱤᱨᱵᱟᱫᱽ ᱛᱮ᱾ ᱟᱪᱪᱷᱟ, ᱯᱩᱨᱟᱹ ᱜᱟᱱ ᱩᱛᱟᱹᱨ ᱮᱱᱟ ᱵᱟᱪᱮ᱾ ᱦᱳᱭ, ᱚᱱᱮ ᱠᱚ ᱢᱮᱱ ᱞᱮᱠᱟ, ᱡᱟᱦᱟᱸ ᱛᱮᱜᱮ ᱵᱤᱱ ᱥᱮᱱᱚᱜ, ᱦᱳᱭᱛᱳ ᱢᱟᱱᱮ ᱟᱵᱚᱨᱮᱱ ᱵᱚᱸᱜᱟ ᱵᱩᱨᱩ ᱠᱚᱴᱷᱮᱱ ᱫᱚ ᱢᱟᱱᱮ ᱱᱮᱦᱚᱨ ᱫᱚᱨᱠᱟᱨ ᱠᱟᱱ ᱜᱮᱭᱟ ᱵᱟᱪᱮ᱾ ᱦᱳᱭ, ᱟᱹᱰᱤ ᱱᱟᱯᱟᱭ ᱜᱮ ᱱᱚᱜᱼᱚ ᱱᱚᱝᱠᱟ ᱱᱟᱦᱟᱜ ᱠᱤᱱ ᱞᱟᱹᱭ ᱵᱟᱲᱟ ᱠᱮᱜᱼᱟ ᱱᱟᱦᱟᱜ ᱠᱚ, ᱱᱩᱠᱩ ᱜᱚᱢᱠᱮ ᱠᱚ ᱥᱟᱨᱦᱟᱣ ᱧᱚᱜ ᱠᱚᱣᱟ ᱱᱟᱦᱟᱜ ᱵᱚ᱾ ᱱᱚᱜᱼᱚ ᱱᱚᱝᱠᱟ ᱧᱮᱞ ᱪᱚ ᱠᱮᱫ ᱵᱚᱱᱟ ᱡᱟᱦᱟᱸ ᱥᱮ ᱱᱚᱣᱟ ᱠᱩᱯᱨᱤ ᱱᱟᱦᱟᱜ ᱵᱚ ᱦᱮᱡ ᱥᱮᱴᱮᱨ ᱞᱮᱱᱟ, ᱟᱨ ᱡᱟᱦᱟᱸ ᱪᱮ ᱰᱟᱠᱨᱟ ᱞᱮᱜᱼᱟ ᱠᱚ ᱱᱚᱰᱮ ᱫᱚ, ᱡᱟᱦᱟᱸ ᱥᱮ ᱴᱤᱠᱟᱹᱴ ᱠᱟᱛᱮ ᱱᱟᱦᱟᱜ ᱛᱟᱵᱚᱱ ᱦᱟᱹᱠᱩ ᱠᱚ ᱱᱟᱦᱟᱜ ᱠᱚ ᱜᱚᱡ ᱪᱚ ᱠᱮᱫ ᱠᱚᱣᱟ, ᱟᱨ ᱫᱩᱠ ᱨᱮᱱᱟᱜ ᱠᱟᱛᱷᱟ, ᱦᱟᱹᱠᱩ ᱱᱟᱦᱟᱜ ᱛᱟᱵᱚᱱ ᱱᱟᱦᱟᱜ ᱵᱟᱹᱪᱩᱜ ᱟᱠᱟᱫ ᱠᱚᱣᱟ, ᱢᱟᱱᱮ ᱢᱮᱱᱟᱜ ᱫᱚ ᱱᱟᱦᱟᱜ ᱢᱮᱱᱟᱜ ᱟᱠᱟᱫ ᱠᱚᱣᱟ, ᱩᱱᱟᱹᱜ ᱵᱟᱠᱚ ᱯᱟᱲᱟᱣ ᱞᱮᱫ ᱠᱚᱣᱟ, ᱟᱹᱰᱤ ᱠᱚᱢ ᱥᱚᱢ, ᱚᱠᱚᱭ ᱪᱚ ᱢᱤᱫᱴᱟᱝ ᱵᱟᱨᱭᱟ ᱦᱚᱸ ᱞᱟᱹᱴᱩ ᱠᱚ, ᱟᱨ ᱵᱟᱠᱷᱟᱱ ᱫᱚ ᱚᱠᱚᱭ ᱪᱚ ᱴᱳᱴᱟᱞᱤ ᱜᱮ ᱵᱟᱝᱜᱮ, ᱚᱱᱮ ᱱᱟᱥᱮ ᱩᱱᱠᱩ 10-12ᱴᱤ ᱩᱱᱠᱩ ᱡᱩᱨᱟᱹ ᱦᱟᱹᱠᱩ ᱦᱚᱸ ᱚᱱᱠᱟ ᱦᱚᱸ ᱢᱟᱱᱮ ᱵᱟᱠᱚ ᱯᱟᱲᱟᱣ ᱞᱮᱱᱟ, ᱢᱟᱱᱮ ᱟᱹᱰᱤ ᱫᱩᱠ ᱵᱩᱡᱷᱟᱹᱣᱮᱱᱟ᱾ ᱟᱨ ᱦᱚᱲ ᱢᱟᱯᱮ ᱧᱮᱞ ᱠᱚᱜᱮ, ᱟᱹᱰᱤ ᱥᱚᱠᱛᱚ ᱦᱚᱲ, ᱡᱟᱦᱟᱸ ᱞᱮᱠᱟ ᱴᱤᱠᱤᱴ ᱛᱟᱵᱚᱱ ᱢᱮᱱᱟᱜ ᱟᱠᱟᱫᱼᱟ 700-900 ᱥᱮᱫ ᱠᱷᱚᱱ ᱮᱦᱚᱵ, ᱢᱟᱱᱮ ᱦᱚᱲ ᱫᱚ ᱟᱹᱰᱤ ᱥᱚᱠᱛᱚ ᱜᱮ, ᱢᱟᱱᱮ ᱚᱱᱠᱟ ᱦᱚᱸ ᱢᱟᱱᱮ ᱴᱷᱤᱠᱟᱹᱜ ᱠᱟᱱᱟ ᱴᱤᱠᱤᱴ ᱨᱮᱜᱮ, ᱢᱟᱱᱮ ᱦᱟᱹᱠᱩ ᱫᱚ ᱯᱟᱞᱮ ᱟᱹᱰᱤ ᱥᱚᱠᱛᱚ ᱜᱮ ᱱᱟᱦᱟᱜ ᱢᱮᱱᱟᱜ ᱟᱠᱟᱫ ᱠᱚᱣᱟ ᱯᱟᱞᱮᱱᱚᱜ᱾ ᱛᱚ ᱡᱟᱦᱳᱠ, ᱡᱟᱦᱟᱸ ᱞᱮᱠᱟ ᱠᱚ ᱟᱬᱜᱚᱭᱮᱱᱟ, ᱡᱟᱦᱟᱸ ᱞᱮᱠᱟ ᱠᱚ ᱪᱷᱩᱴᱟᱹᱣᱮᱱᱟ ᱦᱟᱹᱠᱩ ᱜᱚᱡ, ᱦᱟᱹᱠᱩ ᱫᱚ ᱱᱟᱦᱟᱜ ᱵᱟᱹᱪᱩᱜ ᱟᱠᱟᱫ ᱠᱚᱣᱟ᱾ ᱟᱫᱚ ᱱᱚᱜᱼᱚ ᱱᱚᱝᱠᱟ ᱟᱨ ᱪᱮᱫ ᱞᱤᱧ ᱢᱮᱱᱟ, ᱡᱟᱦᱟᱸ ᱠᱚᱨᱮ ᱜᱮ ᱱᱟᱦᱟᱜ ᱦᱟᱹᱠᱩ ᱜᱚᱡ ᱠᱚ ᱱᱟᱦᱟᱜ ᱵᱚ ᱫᱚᱦᱚᱭᱮᱫᱼᱟ, ᱰᱟᱠᱨᱟ ᱮᱫᱼᱟ ᱱᱟᱦᱟᱜ ᱟᱵᱚ, ᱦᱟᱹᱠᱩ ᱫᱚᱠᱚ ᱛᱟᱦᱮᱱ ᱢᱟᱜᱮ, ᱟᱨ ᱫᱟᱜ ᱨᱮᱱ ᱢᱟ ᱱᱟᱦᱟᱜ ᱵᱟᱵᱚᱱ ᱧᱮᱞ ᱧᱟᱢᱮᱫ ᱠᱚᱜᱮᱭᱟ᱾ ᱛᱚ ᱮᱱᱛᱮ ᱨᱮᱦᱚᱸ ᱠᱟᱹᱴᱤᱡ ᱱᱟᱥᱮᱱᱟᱜ ᱢᱟᱱᱮ ᱟᱸᱡᱟᱫ ᱠᱚᱛᱮ ᱦᱚᱸ ᱱᱟᱦᱟᱜ ᱢᱟᱱᱮ ᱚᱱᱟ ᱫᱚ ᱚᱱᱩᱢᱟᱱ ᱢᱟ, ᱢᱟᱱᱮ ᱦᱟᱹᱠᱩ ᱢᱮᱱᱟᱜ ᱠᱚᱣᱟ ᱪᱮ ᱵᱟᱝ, ᱚᱱᱟ ᱦᱤᱥᱟᱹᱵ ᱴᱤᱠᱤᱴ ᱠᱚᱫᱚ ᱫᱚᱦᱚᱭ ᱢᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱱᱚᱜᱼᱚ ᱱᱚᱝᱠᱟ ᱱᱟᱦᱟᱜ ᱤᱧ ᱧᱮᱞ ᱦᱚᱪᱚ ᱠᱮᱫ ᱵᱚᱱᱟ ᱱᱚᱣᱟ ᱠᱩᱯᱲᱤ ᱟᱹᱛᱩ ᱨᱮᱱᱟᱜ᱾ ᱟᱫᱚ ᱵᱟᱹᱲᱛᱤ ᱠᱷᱚᱱ ᱵᱟᱹᱲᱛᱤ ᱥᱮᱭᱟᱨ ᱛᱟᱵᱚᱱ ᱯᱮ᱾ ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱠᱷᱚᱱ ᱫᱚ ᱱᱟᱜ ᱵᱤᱫᱟᱹᱭ ᱵᱚ ᱤᱫᱤᱭᱮᱜᱼᱟ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾